ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱞᱟᱝᱛᱤᱛᱤ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱱᱤᱛ ᱫᱚᱵᱚᱱ ᱟᱸᱡᱚᱢᱟ ᱠᱩᱯᱩᱞᱤ ᱨᱚᱯᱚᱲ᱾ ᱫᱮᱞᱟ ᱛᱚᱵᱮ ᱮᱦᱚᱵ ᱞᱮᱜᱮ ᱵᱚᱱ ᱠᱩᱯᱩᱞᱤ ᱨᱚᱯᱚᱲ᱾ ᱥᱟᱱᱛᱟᱞᱤ ᱴᱨᱮᱰᱤᱥᱚᱱᱟᱞ ᱜᱩᱨᱩ ᱵᱷᱚᱸᱡᱽ ᱠᱚᱭᱮᱞ ᱢᱚᱝᱜᱚᱞ ᱦᱟᱸᱥᱫᱟᱣᱟᱜ ᱡᱤᱭᱚᱱ ᱟᱨ ᱥᱮᱨᱮᱧ ᱡᱤᱭᱚᱱ᱾ ᱵᱤᱛᱤ ᱱᱚᱣᱟ ᱫᱷᱟᱹᱨᱛᱤ ᱯᱩᱨᱤ ᱨᱮ ᱵᱷᱟᱨᱚᱛ ᱫᱤᱥᱚᱢ ᱦᱚᱸ ᱢᱤᱫ ᱱᱟᱯᱟᱭ, ᱟᱹᱰᱤ ᱦᱟᱦᱟᱲᱟᱜ ᱢᱤᱫ ᱫᱤᱥᱚᱢ, ᱚᱠᱟ ᱨᱮᱫᱚ ᱛᱤᱱᱟᱹᱜ ᱞᱮᱠᱟᱱ ᱨᱚᱲ, ᱛᱤᱱᱟᱹᱜ ᱞᱮᱠᱟᱱ ᱯᱟᱹᱨᱥᱤ, ᱛᱤᱱᱟᱹᱜ ᱞᱮᱠᱟᱱ ᱧᱩᱡᱚᱢ, ᱦᱚᱨᱚᱜ ᱵᱟᱸᱫᱮ, ᱚᱲᱟᱜ ᱫᱩᱣᱟᱹᱨ, ᱰᱤ ᱰᱟᱹᱦᱤ, ᱠᱷᱮᱛ ᱵᱟᱹᱫᱽ, ᱪᱟᱥ ᱟᱵᱟᱫ, ᱦᱚᱲᱟᱜ ᱡᱚᱢ ᱦᱮᱣᱟ, ᱨᱚᱲ ᱨᱚᱯᱚᱲ ᱛᱤᱱᱟᱹᱜ ᱞᱮᱠᱟᱱ᱾ ᱚᱱᱠᱟ ᱞᱮᱠᱟᱜᱮ ᱟᱵᱚ ᱥᱟᱱᱛᱟᱲ ᱥᱟᱶᱛᱟ ᱨᱮᱦᱚᱸ ᱛᱤᱱᱟᱹᱜ ᱞᱮᱠᱟᱱ ᱮᱱᱮᱡ ᱥᱮᱨᱮᱧ, ᱥᱮᱨᱣᱟ, ᱱᱮᱢᱟᱪᱟᱨ ᱯᱚᱱᱚᱛ ᱯᱚᱱᱚᱛ, ᱡᱮᱞᱟ ᱡᱮᱞᱟ ᱧᱮᱞᱚᱜ ᱠᱟᱱᱟ᱾ ᱮᱱᱛᱮ ᱨᱮᱦᱚᱸ ᱥᱟᱱᱛᱟᱲ ᱦᱚᱯᱚᱱ ᱫᱚ ᱥᱟᱱᱛᱟᱲ ᱜᱮ ᱥᱟᱱᱛᱟᱲ ᱠᱚ ᱛᱟᱞᱟᱨᱮ ᱱᱟᱯᱟᱭ ᱥᱟᱹᱜᱟᱹᱭ, ᱱᱟᱯᱟᱭ ᱮᱱᱮᱡ ᱥᱮᱨᱮᱧ, ᱱᱟᱯᱟᱭ ᱮᱯᱮᱢ ᱪᱟᱯᱟᱞ, ᱱᱚᱣᱟ ᱫᱚ ᱦᱟᱱᱮ ᱛᱤᱥ ᱯᱟᱹᱦᱤᱞ ᱡᱩᱜᱽ ᱠᱷᱚᱱ ᱧᱮᱞ ᱟᱠᱟᱱᱟ ᱟᱨ ᱱᱤᱛ ᱦᱚᱸ ᱧᱮᱞᱚᱜ ᱠᱟᱱ ᱜᱮᱭᱟ᱾ ᱦᱚᱲ ᱠᱷᱟᱱ ᱜᱮ ᱯᱮᱲᱟ, ᱟᱨ ᱯᱮᱲᱟ ᱠᱷᱟᱱ ᱢᱟ ᱜᱮ ᱠᱷᱟᱱ ᱢᱟ ᱥᱟᱱᱟᱢᱟᱜ ᱜᱮ᱾ ᱟᱨ ᱥᱟᱱᱛᱟᱲ ᱠᱚᱣᱟᱜ ᱟᱨ ᱢᱤᱫᱴᱟᱝ ᱜᱩᱱ ᱥᱮ ᱵᱳᱭᱥᱤᱥᱴᱚ ᱫᱚ ᱦᱩᱭᱩᱜ ᱠᱟᱱᱟ, ᱥᱟᱱᱛᱟᱲ ᱢᱟᱱᱮ ᱜᱮ ᱦᱩᱭᱩᱜ ᱠᱟᱱᱟ ᱨᱟᱹᱥᱠᱟᱹ ᱨᱩᱥᱤᱠᱟ, ᱯᱟᱛᱟ ᱯᱚᱨᱚᱵᱽ, ᱮᱱᱮᱡ ᱥᱮᱨᱮᱧ, ᱚᱨᱠᱮᱥᱴᱨᱟ, ᱵᱤᱦᱟᱹ ᱵᱟᱯᱞᱟ, ᱫᱚᱝ ᱮᱱᱮᱡ, ᱞᱟᱜᱽᱲᱮ ᱮᱱᱮᱡ, ᱟᱨᱚ ᱛᱤᱱᱟᱹᱜ ᱞᱮᱠᱟᱱ ᱮᱱᱮᱡ ᱥᱮᱨᱮᱧ ᱠᱚ ᱢᱮᱱᱟᱜ ᱠᱟᱫᱟ᱾ ᱟᱹᱰᱤ ᱦᱚᱲ ᱜᱮᱠᱚ ᱞᱮᱛᱟᱲ ᱠᱚ ᱪᱚᱨᱪᱟ ᱤᱫᱤᱭᱮᱫ ᱛᱟᱵᱚᱱᱟ᱾ ᱚᱠᱚᱭ ᱠᱚᱫᱚ ᱟᱵᱟᱨ ᱯᱟᱛᱟ ᱯᱚᱨᱚᱵᱽ ᱠᱚᱨᱮ ᱜᱮ, ᱫᱚᱝ ᱥᱟᱞ ᱞᱟᱜᱽᱲᱮ ᱥᱟᱞ ᱠᱚᱨᱮ ᱜᱮᱠᱚ ᱨᱮᱣᱟᱡᱽ ᱫᱟᱠᱚ᱾ ᱱᱚᱝᱠᱟᱱ ᱟᱭᱢᱟ ᱨᱚᱠᱚᱢ ᱢᱟᱹᱱ ᱢᱟᱱᱚᱛᱟᱱ ᱠᱚ ᱦᱮᱱᱟᱜ ᱠᱚᱣᱟ, ᱥᱮᱨᱮᱧ ᱠᱚᱨᱮ ᱠᱟᱹᱨᱤᱜᱚᱞ ᱠᱚ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱟᱵᱚ ᱥᱟᱶᱛᱟ ᱥᱚᱢᱟᱡᱽ, ᱟᱵᱚ ᱟᱭᱢᱟ ᱯᱚᱱᱚᱛ ᱨᱮᱱ ᱥᱟᱱᱛᱟᱲ ᱠᱚ ᱢᱤᱫ ᱠᱟᱠᱚ ᱞᱟᱹᱜᱤᱫ, ᱡᱩᱢᱤᱫ ᱠᱟᱠᱚ ᱞᱟᱹᱜᱤᱫ ᱮᱱᱮᱡ ᱥᱮᱨᱮᱧ ᱛᱟᱞᱟ ᱛᱮᱠᱚ ᱠᱩᱨᱩᱢᱩᱴᱩ ᱠᱟᱫᱟ, ᱚᱱᱠᱟᱱ ᱠᱚ ᱢᱮᱱᱟᱜ ᱠᱚᱣᱟ᱾ ᱚᱱᱠᱟᱱᱤᱡ ᱜᱮ ᱢᱤᱫ ᱥᱮᱨᱮᱧ ᱠᱟᱹᱨᱤᱜᱚᱞ, ᱡᱟᱦᱟᱸᱭ ᱫᱚ ᱵᱤᱦᱟᱨ, ᱵᱮᱝᱜᱚᱞ, ᱩᱲᱤᱥᱥᱟ, ᱟᱥᱟᱢ ᱟᱹᱰᱤ ᱥᱟᱸᱜᱮ ᱥᱟᱱᱛᱟᱲ ᱠᱚᱭ ᱠᱩᱥᱤ ᱨᱟᱹᱥᱠᱟᱹ ᱦᱚᱪᱚ ᱟᱠᱟᱫ ᱠᱚᱣᱟ, ᱥᱟᱱᱛᱟᱲ ᱥᱚᱢᱟᱡᱽ ᱨᱮᱱᱟᱜ ᱥᱮᱨᱣᱟ ᱫᱷᱚᱨᱚᱢ ᱠᱚᱨᱚᱢ ᱟᱛᱮ ᱥᱮᱨᱮᱧ ᱟᱠᱟᱫᱟ᱾ ᱚᱱᱠᱟᱱᱤᱡ ᱜᱮ ᱢᱤᱫ ᱜᱟᱹᱠᱷᱩᱲᱟᱱ ᱥᱮᱨᱮᱧ ᱠᱟᱹᱨᱤᱜᱚᱞ ᱢᱚᱝᱜᱚᱞ ᱦᱟᱸᱥᱫᱟ ᱵᱚᱱ ᱧᱟᱢ ᱟᱠᱟᱫᱮᱭᱟ᱾ ᱟᱵᱚᱨᱮᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ, ᱩᱱᱤ ᱴᱷᱮᱱ ᱠᱷᱚᱱ ᱩᱱᱤᱭᱟᱜ ᱡᱤᱭᱚᱱ ᱠᱟᱛᱷᱟ, ᱩᱱᱤᱭᱟᱜ ᱥᱮᱨᱮᱧ ᱡᱤᱭᱚᱱ ᱠᱟᱛᱷᱟ, ᱯᱟᱹᱦᱤᱞ ᱥᱮᱨᱮᱧ ᱵᱤᱫᱟᱹᱞ ᱮᱵᱚᱝ ᱩᱱᱤ ᱟᱨᱦᱚᱸ ᱚᱠᱟ ᱠᱚᱨᱮ ᱜᱟᱭᱟᱱ ᱠᱚᱭ ᱠᱚᱨᱟᱣ ᱠᱟᱫᱟ, ᱚᱱᱠᱟᱱ ᱜᱟᱭᱟᱱ ᱠᱚᱨᱮ ᱜᱮ ᱩᱱᱤᱭᱟᱜ ᱥᱟᱨᱛᱷᱚᱠᱚᱛᱟ ᱚᱠᱟ ᱞᱮᱠᱟ, ᱦᱟᱯᱮᱱ ᱪᱮᱫ ᱠᱚᱭ ᱠᱚᱨᱟᱣ ᱮᱫᱟ, ᱱᱚᱣᱟᱛᱮ ᱟᱹᱥᱩᱞ ᱜᱟᱱᱚᱜ ᱥᱮ, ᱱᱚᱝᱠᱟᱱ ᱟᱹᱰᱤ ᱱᱟᱯᱟᱭ ᱱᱟᱯᱟᱭ ᱠᱩᱠᱞᱤ ᱛᱮᱞᱟ ᱩᱱᱤ ᱴᱷᱮᱱ ᱠᱷᱚᱱ ᱩᱱᱤᱭᱟᱜ ᱡᱤᱭᱚᱱ ᱠᱟᱛᱷᱟ ᱵᱟᱲᱟᱭ ᱦᱩᱭ ᱠᱟᱱᱟ, ᱥᱮᱨᱮᱧ ᱡᱤᱭᱚᱱ ᱠᱟᱛᱷᱟ ᱵᱟᱲᱟᱭ ᱦᱩᱭ ᱠᱟᱱᱟ᱾ ᱫᱮᱞᱟ ᱮᱱᱠᱷᱟᱱ ᱚᱱᱟ ᱠᱚᱵᱚᱱ ᱟᱸᱡᱚᱢ ᱜᱚᱫ ᱞᱮᱜᱮ᱾ ᱛᱮᱦᱮᱧ ᱧᱟᱢ ᱦᱩᱭ ᱠᱟᱱᱟ ᱡᱟᱦᱟᱸᱭ ᱫᱚ ᱟᱹᱰᱤ ᱧᱩᱛᱩᱢᱟᱱ ᱥᱮᱨᱮᱧ ᱜᱟᱹᱠᱷᱩᱲᱤᱭᱟᱹ, ᱟᱨ ᱡᱟᱦᱟᱸᱭᱟᱜ ᱧᱩᱛᱩᱢ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟ ᱠᱚ ᱟᱸᱡᱚᱢ ᱠᱟᱫᱟ᱾ ᱡᱟᱦᱟᱸᱭᱟᱜ ᱫᱚ ᱦᱩᱭᱩᱜ ᱠᱟᱱᱟ ᱵᱷᱚᱸᱡᱽ ᱠᱚᱭᱮᱞ ᱢᱚᱝᱜᱚᱞ ᱦᱟᱸᱥᱫᱟ᱾ ᱩᱱᱤ ᱥᱟᱞᱟᱜ ᱜᱮᱵᱚᱱ ᱠᱩᱠᱞᱤ ᱨᱚᱯᱚᱲ ᱛᱟᱞᱟᱛᱮ ᱩᱱᱤᱭᱟᱜ ᱢᱤᱫ ᱵᱟᱨ ᱠᱟᱛᱷᱟ ᱵᱚᱱ ᱵᱟᱲᱟᱭ ᱞᱮᱜᱮ᱾ ᱜᱚᱢᱠᱮ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱟᱞᱮ ᱯᱳᱭᱞᱳ ᱛᱮ ᱟᱢ ᱥᱮᱫ ᱵᱟᱲᱟᱭ ᱵᱩᱡᱷᱟᱹᱣ ᱞᱮᱭᱟ, ᱟᱢᱟᱜ ᱟᱹᱛᱩ ᱫᱤᱥᱚᱢ ᱫᱚ ᱚᱠᱟᱨᱮ ᱠᱟᱱᱟ? ᱟᱹᱞᱤᱧᱟᱜ ᱟᱹᱛᱩ ᱫᱤᱥᱚᱢ ᱫᱚ ᱩᱲᱤᱥᱥᱟ᱾ ᱟᱹᱛᱩ ᱫᱚ ᱦᱩᱭᱩᱜ ᱠᱟᱱᱟ ᱚᱥᱛᱤᱭᱟᱹ, ᱯᱳᱥᱴ ᱨᱟᱥᱜᱚᱸᱡᱽᱯᱩᱨ, ᱰᱤᱥᱴ ᱢᱚᱭᱩᱨᱵᱷᱚᱸᱡᱽ᱾ ᱟᱨ ᱱᱚᱣᱟ ᱞᱟᱹᱭ ᱟᱞᱮ ᱢᱮ ᱡᱮ ᱟᱢ ᱫᱚ ᱱᱚᱣᱟ ᱥᱮᱨᱮᱧ ᱫᱷᱟᱹᱨᱛᱤ ᱨᱮ ᱛᱤᱥᱮᱢ ᱦᱮᱡ ᱮᱱᱟ, ᱛᱤᱥᱮᱢ ᱩᱯᱮᱞ ᱮᱱᱟ ᱥᱮᱨᱮᱧ ᱫᱷᱟᱹᱨᱛᱤ ᱨᱮ? ᱮᱢᱱᱤ ᱢᱟ ᱥᱴᱩᱰᱮᱱᱴ ᱠᱮᱨᱤᱭᱟᱨ ᱠᱷᱚᱱ ᱜᱮ ᱥᱮᱨᱮᱧ ᱵᱟᱲᱟ ᱦᱩᱭᱩᱜ ᱠᱟᱱ ᱜᱮ ᱛᱟᱦᱮᱸᱫ᱾ ᱟᱫᱚ ᱚᱰᱤᱭᱳ ᱟᱠᱟᱨ ᱛᱮᱫᱚ ᱢᱚᱴᱟᱢᱩᱴᱤ ᱟᱹᱞᱤᱧ ᱫᱚᱞᱤᱧ ᱥᱮᱴᱮᱨᱮᱱᱟ 1994 ᱪᱟᱸᱫᱚ ᱥᱟᱹᱠᱷᱤ ᱚᱰᱤᱭᱳ ᱢᱟᱫᱽᱫᱷᱚᱢ ᱛᱮ᱾ ᱟᱪᱪᱷᱟ, ᱩᱱ ᱡᱚᱠᱷᱚᱡᱟᱜ ᱚᱱᱟ ᱪᱟᱸᱫᱚ ᱥᱟᱹᱠᱷᱤ ᱠᱮᱥᱮᱴ ᱨᱮᱠᱚᱨᱰ ᱛᱟᱭᱚᱢ ᱟᱨ ᱛᱚᱯᱚᱞ ᱠᱮᱥᱮᱴ ᱨᱮᱠᱚᱨᱰ ᱮᱱ ᱛᱟᱭᱚᱢ, ᱩᱱ ᱚᱠᱛᱚ ᱨᱤᱱᱤᱡ ᱢᱚᱝᱜᱚᱞ ᱦᱟᱸᱥᱫᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱟᱨ ᱱᱤᱛᱚᱜ ᱢᱚᱝᱜᱚᱞ ᱦᱟᱸᱥᱫᱟ ᱢᱩᱫᱽᱨᱮ ᱯᱷᱟᱨᱟᱠ ᱫᱚ ᱪᱮᱫ? ᱚᱱᱟ ᱠᱟᱹᱴᱤᱡ ᱟᱢᱟᱜ ᱠᱟᱛᱷᱟ ᱢᱚᱪᱟ ᱛᱮᱜᱮ ᱞᱟᱹᱭ ᱟᱸᱡᱚᱢ ᱵᱚᱱ᱾ ᱩᱱ ᱡᱚᱦᱚᱜ ᱟᱨ ᱱᱤᱛ ᱵᱷᱤᱛᱨᱤ ᱨᱮᱫᱚ ᱛᱚᱯᱷᱟᱛ ᱜᱮᱭᱟ᱾ ᱩᱱ ᱡᱚᱦᱚᱜ ᱫᱚ ᱱᱤᱱᱟᱹᱜ ᱥᱩᱵᱤᱫᱷᱟ ᱛᱟᱦᱮᱸ ᱠᱟᱱᱟ, ᱢᱟᱱᱮ ᱥᱩᱵᱤᱫᱷᱟ ᱦᱚᱸ ᱛᱟᱦᱮᱸ ᱠᱟᱱᱟ ᱟᱨ ᱚᱥᱩᱵᱤᱫᱷᱟ ᱦᱚᱸ ᱛᱟᱦᱮᱸ ᱠᱟᱱᱟ᱾ ᱥᱩᱵᱤᱫᱷᱟ ᱵᱚᱞᱮ ᱫᱚ ᱱᱚᱣᱟ ᱡᱮ ᱨᱩ ᱨᱩ ᱠᱩᱫ, ᱚᱨᱚᱝ ᱠᱩᱫ ᱡᱷᱚᱛᱚ ᱢᱤᱫ ᱛᱮᱠᱚ ᱛᱟᱦᱮᱱ ᱛᱟᱦᱮᱸᱫ ᱟᱨ ᱥᱮᱨᱮᱧ ᱠᱩᱫ ᱦᱚᱸᱠᱚ ᱛᱟᱦᱮᱱ ᱛᱟᱦᱮᱸᱫ, ᱢᱤᱫ ᱛᱮᱞᱮ ᱥᱮᱨᱮᱧ ᱛᱟᱦᱮᱸᱫ᱾ ᱟᱫᱚ ᱱᱤᱛᱚᱜ ᱫᱚ ᱱᱚᱝᱠᱟ ᱴᱨᱟᱠ ᱠᱚ ᱵᱮᱱᱟᱣ ᱦᱚᱴᱚ ᱠᱟᱜ ᱠᱟᱱᱟ, ᱨᱩ ᱚᱨᱚᱝ ᱠᱩᱫ ᱠᱚ ᱪᱟᱞᱟᱜ ᱠᱟᱱᱟ, ᱛᱟᱭᱚᱢ ᱛᱮ ᱟᱞᱮ ᱠᱚ ᱦᱚᱦᱚ ᱟᱞᱮ ᱠᱟᱱᱟ᱾ ᱟᱫᱚ ᱚᱱᱮ ᱚᱱᱟ ᱤᱫᱤ ᱠᱟᱛᱮ ᱱᱤᱛᱟᱜ ᱫᱚ ᱛᱚᱯᱷᱟᱛ ᱫᱚ ᱮᱱᱮ ᱤᱱᱟᱹ ᱠᱟᱱᱟ᱾ ᱟᱪᱪᱷᱟ, ᱛᱮᱦᱮᱧ ᱫᱷᱟᱹᱨᱤᱡ ᱛᱮ ᱟᱢ ᱛᱤᱱᱟᱹᱜ ᱜᱟᱱ ᱢᱟᱱᱮ ᱨᱮᱠᱚᱨᱰ ᱠᱮᱥᱮᱴ ᱟᱨ ᱛᱤᱱᱟᱹᱜ ᱜᱟᱱ ᱮᱞᱵᱟᱢ ᱠᱚ ᱛᱮᱭᱟᱨ ᱟᱠᱟᱫ ᱛᱟᱵᱚᱱᱟ? ᱮᱞᱵᱟᱢ ᱠᱚᱫᱚ ᱢᱚᱴᱟᱢᱩᱴᱤ ᱦᱤᱥᱟᱹᱵ ᱞᱮᱱᱠᱷᱟᱱ ᱞᱟᱹᱭᱩᱜᱼᱟ, ᱟᱹᱞᱤᱧ ᱯᱨᱚᱛᱷᱚᱢ ᱮᱞᱵᱟᱢ ᱛᱟᱦᱮᱸ ᱠᱟᱱᱟ ᱫᱚᱢᱮᱞ ᱫᱚᱢᱮᱞ, ᱤᱱᱟᱹ ᱛᱟᱭᱚᱢ ᱛᱟᱦᱮᱸ ᱠᱟᱱ ᱛᱟᱹᱞᱤᱧᱟ ᱛᱮᱧᱟᱝ ᱤᱨᱤᱞ ᱠᱩᱲᱤ, ᱤᱱᱟᱹ ᱛᱟᱭᱚᱢ ᱟᱨᱦᱚᱸ ᱦᱮᱡ ᱞᱮᱱ ᱜᱮᱭᱟ ᱱᱚᱣᱟ ᱵᱤᱫᱟᱹᱭ ᱵᱮᱲᱟ᱾ ᱚᱱᱠᱟ ᱦᱤᱥᱟᱹᱵ ᱵᱟᱲᱟ ᱞᱮᱱᱠᱷᱟᱱ ᱢᱚᱴᱟᱢᱩᱴᱤ 8-10ᱴᱤ ᱜᱟᱱ ᱮᱞᱵᱟᱢ ᱫᱚ ᱦᱩᱭ ᱠᱟᱱᱟ᱾ ᱟᱨ ᱚᱰᱤᱭᱳ ᱨᱮᱫᱚ ᱢᱚᱴᱟᱢᱩᱴᱤ ᱥᱮᱨᱮᱧ ᱟᱠᱟᱫ ᱞᱤᱧ, ᱚᱠᱟᱨᱮ ᱵᱟᱨᱭᱟ ᱞᱤᱧ ᱥᱮᱨᱮᱧ ᱟᱠᱟᱫ, ᱚᱠᱟᱨᱮ ᱯᱩᱱᱭᱟ ᱞᱤᱧ ᱥᱮᱨᱮᱧ ᱟᱠᱟᱫ᱾ ᱛᱤᱱ ᱡᱚᱦᱚᱜ ᱪᱚᱭᱮᱥ ᱤᱱᱴᱟᱨᱱᱮᱥᱱᱟᱞ ᱨᱮ ᱟᱹᱞᱤᱧ ᱮᱜᱽᱨᱤᱢᱮᱱᱴ ᱛᱟᱦᱮᱸ ᱠᱟᱱ ᱛᱟᱹᱞᱤᱧᱟ, ᱩᱱ ᱡᱚᱦᱚᱜ ᱫᱚ ᱩᱥᱛᱟᱹᱭ ᱧᱚᱜ ᱞᱤᱧ ᱥᱮᱨᱮᱧ ᱞᱮᱜᱼᱟ᱾ ᱟᱫᱚ ᱮᱱᱦᱚᱸ ᱢᱟᱱᱮ ᱦᱤᱥᱟᱹᱵ ᱫᱚ ᱱᱟᱦᱟᱜ ᱱᱤᱛ ᱫᱷᱟᱹᱵᱤᱡ ᱟᱹᱞᱤᱧ ᱱᱟᱦᱟᱜ ᱢᱟᱱᱮ ᱜᱚᱴᱟᱞ ᱜᱚᱴᱤᱞ ᱦᱤᱥᱟᱹᱵ ᱠᱟᱛᱮ ᱫᱚ ᱵᱟᱹᱞᱤᱧ ᱫᱚᱦᱚ ᱟᱠᱟᱫ ᱜᱮᱭᱟ᱾ ᱢᱚᱴᱟᱢᱩᱴᱤ ᱦᱩᱭ ᱟᱠᱟᱱ ᱜᱮᱭᱟ ᱚᱰᱤᱭᱳ, ᱢᱟᱱᱮ ᱞᱟᱹᱭ ᱞᱮᱠᱷᱟᱱ ᱫᱚ ᱢᱟᱱᱮ 60-70ᱴᱤ ᱜᱟᱱ ᱚᱰᱤᱭᱳ ᱨᱮᱫᱚ ᱞᱤᱧ ᱥᱮᱨᱮᱧ ᱟᱠᱟᱫ ᱜᱮᱭᱟ᱾ ᱟᱪᱪᱷᱟ, ᱱᱤᱛᱚᱜ ᱵᱷᱚᱸᱡᱽ ᱠᱚᱭᱮᱞ ᱢᱚᱝᱜᱚᱞ ᱦᱟᱸᱥᱫᱟ ᱵᱚᱱ ᱧᱟᱢ ᱠᱟᱫᱮᱭᱟ᱾ ᱛᱟᱦᱚᱞᱮ ᱵᱷᱚᱸᱡᱽ ᱠᱚᱭᱮᱞ ᱢᱚᱝᱜᱚᱞ ᱦᱟᱸᱥᱫᱟ ᱟᱜ ᱢᱚᱪᱟ ᱠᱷᱚᱱ ᱢᱤᱫᱴᱟᱝ ᱥᱮᱨᱮᱧ ᱨᱟᱦᱟ ᱵᱚᱱ ᱟᱸᱡᱚᱢ ᱜᱚᱫ ᱞᱮᱜᱮ᱾ ᱜᱚᱢᱠᱮ, ᱟᱢᱟᱜ ᱠᱩᱥᱤ ᱛᱮᱜᱮ ᱟᱢ ᱢᱤᱫᱴᱟᱝ ᱥᱮᱨᱮᱧ ᱟᱸᱡᱚᱢ ᱢᱮ, ᱡᱟᱦᱟᱸ ᱫᱚ ᱟᱢ ᱪᱟᱸᱫᱚ ᱥᱟᱹᱠᱷᱤ ᱠᱮᱥᱮᱴ ᱨᱮ ᱯᱨᱚᱛᱷᱚᱢ ᱮᱢ ᱥᱮᱨᱮᱧ ᱞᱮᱜᱼᱟ, ᱚᱱᱟ ᱠᱟᱹᱴᱤᱡ ᱟᱸᱡᱚᱢ ᱟᱞᱮ ᱢᱮ᱾ ᱪᱟᱸᱫᱚ ᱥᱟᱹᱠᱷᱤ ᱠᱮᱥᱮᱴ ᱨᱮᱢᱟ ᱛᱟᱦᱮᱸ ᱠᱟᱱᱟ ᱟᱢᱟᱜ ᱨᱚᱲ ᱞᱟᱝ ᱥᱤᱵᱤᱞ ᱢᱟᱨᱮ ᱯᱚᱴᱚᱢ ᱡᱚᱡᱚ ᱞᱮᱠᱟ᱾ ᱦᱮᱸ᱾ ᱟᱨ ᱚᱱᱟ ᱫᱚ ᱥᱳᱞᱳ᱾ ᱦᱮᱸ᱾ ᱟᱨ ᱵᱟᱹᱜᱤ ᱢᱮᱥᱮ ᱥᱟᱸᱜᱟᱛ ᱵᱟᱹᱜᱤ ᱢᱮᱥᱮ ᱵᱟᱸᱫᱽ ᱞᱟᱛᱟᱨ ᱞᱚᱣᱟ ᱵᱤᱞᱤ ᱡᱚᱢ ᱫᱚ ᱵᱟᱹᱜᱤ ᱢᱮ, ᱚᱱᱟ ᱫᱚ ᱰᱩᱭᱮᱴ ᱛᱟᱦᱮᱸ ᱠᱟᱱᱟ, ᱨᱟᱱᱤ ᱢᱟᱨᱰᱤ ᱛᱟᱹᱠᱤᱱ ᱥᱟᱶ ᱛᱮᱠᱤᱱ ᱥᱮᱨᱮᱧ ᱞᱮᱜᱼᱟ᱾ ᱛᱚᱵᱮ ᱥᱳᱞᱳ ᱜᱮ ᱱᱟᱦᱟᱜ ᱞᱤᱧ ᱥᱮᱨᱮᱧᱟ᱾ ᱦᱮᱸ᱾ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ, ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ, ᱜᱟᱛᱮ ᱢᱟᱨᱮ ᱜᱟᱛᱮ, ᱜᱟᱛᱮ ᱢᱟᱨᱮ ᱜᱟᱛᱮ, ᱟᱸᱡᱚᱢᱟᱱ ᱠᱷᱟᱱ ᱩᱞᱤ ᱫᱟᱜ ᱵᱷᱟᱨᱟᱲᱚᱜ ᱛᱤᱧ᱾ ᱜᱟᱛᱮ ᱢᱟᱨᱮ ᱜᱟᱛᱮ, ᱜᱟᱛᱮ ᱢᱟᱨᱮ ᱜᱟᱛᱮ, ᱟᱸᱡᱚᱢᱟᱱ ᱠᱷᱟᱱ ᱩᱞᱤ ᱫᱟᱜ ᱵᱷᱟᱨᱟᱲᱚᱜ ᱛᱤᱧ᱾ ᱟᱢᱟᱜ ᱦᱚᱨᱚᱜ ᱵᱟᱸᱫᱮ ᱢᱟᱴᱷᱟ ᱟᱲᱟᱜ ᱯᱩᱨ ᱞᱮᱠᱟ, ᱟᱢᱟᱜ ᱦᱚᱨᱚᱜ ᱵᱟᱸᱫᱮ ᱢᱟᱴᱷᱟ ᱟᱲᱟᱜ ᱯᱩᱨ ᱞᱮᱠᱟ, ᱜᱟᱛᱮ ᱢᱟᱨᱮ ᱜᱟᱛᱮ, ᱜᱟᱛᱮ ᱢᱟᱨᱮ ᱜᱟᱛᱮ, ᱵᱟᱞᱮ ᱠᱤᱫᱩᱵ ᱟᱲᱟᱜ ᱞᱮᱜᱮᱧ ᱦᱚᱲᱢᱚ᱾ ᱜᱟᱛᱮ ᱢᱟᱨᱮ ᱜᱟᱛᱮ, ᱜᱟᱛᱮ ᱢᱟᱨᱮ ᱜᱟᱛᱮ, ᱵᱟᱞᱮ ᱠᱤᱫᱩᱵ ᱟᱲᱟᱜ ᱞᱮᱜᱮᱧ ᱦᱚᱲᱢᱚ᱾ ᱟᱢ ᱫᱚ ᱱᱚᱜᱼᱚᱭ ᱡᱚᱠᱷᱚᱱ ᱥᱴᱮᱡᱽ ᱨᱮᱢ ᱥᱮᱨᱮᱧᱟ, ᱦᱮᱸ, ᱟᱢ ᱥᱴᱮᱡᱽ ᱨᱮᱢ ᱥᱮᱨᱮᱧᱟ, ᱞᱟᱛᱟᱨ ᱨᱮ ᱚᱰᱤᱭᱮᱱᱥ ᱠᱚ ᱟᱸᱡᱚᱢ ᱠᱚ, ᱧᱮᱧᱮᱞᱤᱭᱟᱹ ᱠᱚ ᱫᱚᱢᱮ ᱠᱚ ᱮᱱᱮᱡᱼᱟ, ᱩᱱ ᱟᱢ ᱪᱮᱫ ᱞᱮᱠᱟᱢ ᱵᱩᱡᱟ? ᱚᱱᱟ ᱢᱟ ᱨᱟᱹᱥᱠᱟᱹ ᱜᱮ ᱵᱩᱡᱷᱟᱹᱜᱼᱟ᱾ ᱡᱩᱫᱤ ᱯᱟᱪᱮ ᱟᱹᱞᱤᱧᱟᱜ ᱢᱟᱱᱮ ᱥᱮᱨᱮᱧ, ᱟᱹᱞᱤᱧᱟᱜ ᱞᱩᱦᱩᱠ ᱯᱟᱪᱮ ᱠᱚ ᱠᱩᱥᱤᱭᱟᱜ ᱠᱟᱱ ᱛᱮᱜᱮ ᱟᱠᱚ ᱦᱚᱸᱠᱚ ᱞᱩᱦᱩᱠᱟ, ᱥᱮ ᱵᱟᱝᱠᱷᱟᱱ ᱠᱚ ᱟᱹᱞᱤᱧ ᱠᱚ ᱜᱚᱲᱚ ᱟᱹᱞᱤᱧ ᱜᱮᱭᱟ᱾ ᱨᱟᱹᱥᱠᱟᱹ ᱵᱩᱡᱷᱟᱹᱜᱼᱟ, ᱟᱹᱰᱤ ᱟᱹᱰᱤ ᱨᱟᱹᱥᱠᱟᱹ ᱵᱩᱡᱷᱟᱹᱜᱼᱟ᱾ ᱟᱪᱪᱷᱟ, ᱢᱚᱱᱮ ᱠᱟᱜ ᱢᱮ, ᱚᱠᱟ ᱥᱚᱢᱚᱭ ᱡᱩᱫᱤ ᱟᱢ ᱵᱚᱥᱛᱟ ᱦᱟᱴ ᱨᱮᱠᱚ ᱧᱮᱞᱚᱜ, ᱟᱢ ᱢᱟ ᱩᱲᱤᱥᱥᱟ ᱦᱚᱲ ᱠᱟᱱᱟᱢ, ᱟᱯᱮ ᱥᱩᱨ ᱨᱮ ᱵᱚᱥᱛᱟ ᱦᱟᱴ, ᱠᱷᱩᱱᱴᱟᱹᱯᱟᱲ ᱦᱟᱴ, ᱟᱨ ᱵᱟᱠᱷᱟᱱ ᱥᱚᱵᱟᱱᱰᱤ 1 ᱱᱚᱢᱵᱚᱨ ᱠᱮᱢᱯ ᱪᱷᱚᱠᱚ ᱦᱟᱴ, ᱟᱨ ᱵᱟᱠᱷᱟᱱ ᱱᱚᱲᱜᱚᱡᱟ ᱦᱟᱴ ᱨᱮ ᱡᱩᱫᱤ ᱡᱟᱦᱟᱸᱭ ᱠᱚ ᱧᱮᱞ ᱢᱮ, ᱩᱱᱠᱩ ᱞᱟᱹᱭᱟ, ᱦᱟᱹᱱᱤ ᱠᱚᱲᱟ ᱡᱩᱫᱤ ᱠᱚ ᱞᱟᱹᱭᱟ, "ᱦᱟᱹᱱᱤᱭᱟ ᱢᱚᱝᱜᱚᱞ ᱫᱟᱫᱟ ᱪᱟᱞᱟᱜ ᱠᱟᱱᱟ", ᱠᱩᱲᱤ ᱠᱚ ᱞᱟᱹᱭᱟ, "ᱦᱟᱹᱱᱤ ᱱᱟ ᱢᱚᱝᱜᱚᱞ ᱦᱟᱸᱥᱫᱟ ᱪᱟᱞᱟᱜ ᱠᱟᱱᱟ", ᱩᱱ ᱟᱢ ᱪᱮᱫ ᱞᱮᱠᱟᱢ ᱵᱩᱡᱟ? ᱚᱱᱟ ᱢᱟ ᱨᱟᱹᱥᱠᱟᱹ ᱜᱮ ᱵᱩᱡᱷᱟᱹᱜᱼᱟ᱾ ᱢᱮᱱ ᱫᱚ ᱦᱩᱭᱩᱜ ᱠᱟᱱᱟ, ᱟᱹᱞᱤᱧ ᱫᱷᱚᱨᱚ ᱱᱚᱣᱟ ᱞᱟᱭᱤᱱ ᱨᱮ ᱢᱮᱱᱟᱜ ᱞᱤᱧ ᱠᱷᱟᱹᱛᱤᱨ ᱛᱮ ᱦᱚᱲ ᱠᱚ ᱩᱭᱦᱟᱹᱨᱮᱜᱼᱟ, ᱵᱟᱝᱠᱷᱟᱱ ᱠᱚ ᱴᱷᱤᱠᱟᱹᱭᱮᱜᱼᱟ, ᱠᱩᱥᱤ ᱵᱩᱡᱷᱟᱹᱜᱼᱟ᱾ ᱟᱪᱪᱷᱟ, ᱛᱮᱦᱮᱧ ᱫᱷᱟᱹᱵᱤᱡ ᱛᱮ ᱥᱮᱨᱮᱧ ᱠᱟᱛᱮ ᱟᱢ ᱡᱟᱦᱟᱱᱟᱜ ᱥᱤᱨᱯᱟᱹ ᱠᱚᱢ ᱧᱟᱢ ᱟᱠᱟᱫ ᱛᱟᱵᱚᱱᱟ? ᱡᱩᱫᱤᱢ ᱧᱟᱢ ᱟᱠᱟᱫ ᱠᱷᱟᱱ, ᱚᱱᱟ ᱠᱟᱹᱴᱤᱡ ᱞᱟᱹᱭ ᱛᱟᱵᱚᱱ᱾ ᱦᱮᱸ, ᱥᱤᱨᱯᱟᱹ ᱠᱚᱫᱚ ᱧᱟᱢ ᱟᱠᱟᱱᱟ, ᱢᱟᱹᱱ ᱥᱟᱠᱟᱢ ᱠᱚᱦᱚᱸ ᱧᱟᱢ ᱟᱠᱟᱱ ᱜᱮᱭᱟ᱾ ᱨᱳᱴᱟᱨᱤ ᱠᱞᱟᱵᱽ ᱡᱚᱞᱮᱥᱚᱨ ᱩᱱᱤ ᱮᱢ ᱟᱠᱟᱫᱼᱟᱭ, ᱟᱨ ᱟᱥᱮᱠᱟᱭ ᱮᱢ ᱟᱠᱟᱫᱼᱟ ᱢᱟᱹᱱ ᱥᱟᱠᱟᱢ 2006 ᱨᱮ ᱢᱚᱱᱮ ᱦᱚᱭ᱾ ᱨᱳᱴᱟᱨᱤ ᱠᱞᱟᱵᱽ ᱫᱚ 2002 ᱨᱮ ᱮᱢ ᱟᱠᱟᱫᱼᱟᱭ᱾ ᱟᱥᱮᱠᱟ ᱨᱟᱩᱨᱠᱮᱞᱟ ᱮᱢ ᱟᱠᱟᱫᱼᱟ᱾ ᱟᱨ ᱡᱟᱢᱛᱩᱲᱤᱭᱟᱹ ᱱᱟᱭ ᱡᱟᱱᱟᱢ ᱫᱤᱥᱚᱢ ᱩᱛᱱᱟᱹᱣ ᱜᱟᱶᱛᱟ, ᱚᱸᱰᱮ ᱦᱚᱸᱞᱤᱧ ᱧᱟᱢ ᱟᱠᱟᱫᱼᱟ ᱢᱟᱹᱱ ᱥᱟᱠᱟᱢ᱾ ᱟᱨ ᱪᱟᱞᱟᱣᱮᱱ, ᱢᱟᱱᱮ, ᱩᱲᱤᱥᱥᱟ ᱢᱩᱠᱷᱭᱚᱢᱚᱱᱛᱨᱤ ᱱᱚᱵᱤᱱ ᱯᱚᱴᱱᱟᱭᱮᱠ, ᱩᱱᱤ ᱴᱷᱮᱱ ᱠᱷᱚᱱ ᱢᱟᱹᱱ ᱥᱟᱠᱟᱢ ᱞᱤᱧ ᱧᱟᱢ ᱟᱠᱟᱫᱼᱟ᱾ ᱱᱚᱝᱠᱟ ᱜᱮ ᱢᱟᱹᱱ ᱥᱟᱠᱟᱢ ᱠᱚᱫᱚ᱾ ᱟᱨ ᱠᱳᱞᱠᱟᱛᱟ ᱭᱩᱛᱷ ᱠᱞᱟᱵᱽ, ᱩᱱᱤ ᱦᱚᱸᱭ ᱮᱢ ᱟᱠᱟᱫ, ᱥᱟᱨᱦᱟᱣ ᱟᱠᱟᱫ ᱞᱤᱧ ᱜᱮᱭᱟ᱾ ᱡᱟᱢᱛᱩᱲᱤᱭᱟᱹ ᱡᱟᱱᱟᱢ ᱫᱤᱥᱚᱢ ᱩᱛᱱᱟᱹᱣ ᱜᱟᱶᱛᱟ ᱯᱟᱦᱴᱟ ᱠᱷᱚᱱ ᱠᱤ ᱥᱟᱨᱦᱟᱣ ᱥᱟᱠᱟᱢ ᱠᱚ ᱮᱢ ᱟᱠᱟᱫ ᱢᱮᱭᱟ, ᱢᱟᱹᱱ ᱠᱚ ᱮᱢ ᱟᱠᱟᱫ ᱢᱮᱭᱟ? ᱦᱮᱸ, ᱥᱟᱨᱦᱟᱣ ᱥᱟᱠᱟᱢ ᱠᱚ ᱮᱢ ᱟᱠᱟᱫ ᱞᱤᱧᱟ ᱚᱸᱰᱮ᱾ ᱟᱞᱮ ᱞᱮ ᱵᱟᱲᱟᱭᱟ ᱟᱢ ᱫᱚ ᱚᱸᱰᱮ ᱜᱮ ᱡᱟᱹᱱᱤᱡ ᱠᱷᱟᱱ ᱴᱨᱟᱰᱤᱥᱚᱱᱟᱞ ᱜᱩᱨᱩ ᱞᱮᱠᱟᱛᱮ ᱢᱤᱫᱴᱟᱝ ᱩᱯᱟᱫᱷᱤ ᱦᱚᱸᱠᱚ ᱮᱢ ᱟᱠᱟᱫ ᱢᱮᱭᱟ᱾ ᱱᱚᱣᱟ ᱩᱯᱟᱫᱷᱤ ᱧᱟᱢ ᱠᱟᱛᱮ ᱟᱢ ᱪᱮᱫ ᱞᱮᱠᱟᱢ ᱵᱩᱡᱽ ᱠᱮᱫᱟ? ᱟᱫᱚ ᱩᱭᱦᱟᱹᱨ ᱪᱮᱛᱟᱱ ᱨᱮ ᱡᱟᱱᱟᱢ ᱫᱤᱥᱚᱢ ᱩᱛᱱᱟᱹᱣ ᱜᱟᱶᱛᱟ ᱟᱡ ᱱᱟᱦᱟᱜ ᱩᱭᱦᱟᱹᱨ ᱠᱟᱛᱮ ᱢᱟᱱᱮ ᱤᱧᱮ ᱥᱟᱨᱦᱟᱣ ᱠᱟᱹᱫᱤᱧᱟ, ᱢᱟ ᱠᱩᱥᱤ ᱢᱟᱧ ᱵᱩᱡᱷᱟᱹᱣ ᱜᱮᱭᱟ, ᱨᱟᱹᱥᱠᱟᱹ ᱦᱚᱸᱧ ᱵᱩᱡᱷᱟᱹᱣ ᱜᱮᱭᱟ᱾ ᱟᱫᱚ ᱴᱨᱮᱰᱤᱥᱚᱱᱟᱞ ᱜᱩᱨᱩ ᱢᱮᱱᱛᱮ ᱢᱤᱫᱴᱮᱱ ᱪᱷᱟᱯ ᱠᱚ ᱮᱢᱟᱫᱤᱧᱟ᱾ ᱟᱫᱚ ᱚᱱᱟ ᱦᱚᱸᱧ ᱢᱮᱱᱮᱫᱼᱟ, ᱛᱤᱱ ᱫᱷᱟᱹᱵᱤᱡ ᱤᱧ ᱵᱟᱹᱱᱤᱡ ᱫᱟᱲᱮ ᱟᱠᱟᱣᱟ ᱴᱨᱮᱰᱤᱥᱚᱱᱟᱞ ᱨᱮᱱᱟᱜ ᱡᱤᱱᱤᱥ, ᱚᱱᱟ ᱦᱚᱸᱧ ᱤᱫᱤ ᱟᱹᱜᱩᱭ ᱜᱮᱭᱟ᱾ ᱩᱱᱟᱹᱜ ᱫᱚ ᱵᱟᱹᱱᱤᱡ ᱫᱟᱲᱮ ᱟᱠᱟᱣᱟᱹᱧ ᱥᱮ ᱵᱟᱝᱟ, ᱟᱨᱦᱚᱸ ᱨᱤᱠᱟᱹ ᱢᱟ ᱢᱮᱱᱟᱜ ᱜᱮᱛᱤᱧᱟ, ᱪᱷᱩᱴᱟᱹᱣ ᱢᱟ ᱢᱮᱱᱟᱜ ᱜᱮᱭᱟ᱾ ᱟᱪᱪᱷᱟ, ᱟᱞᱮ ᱟᱨ ᱱᱚᱣᱟ ᱵᱟᱲᱟᱭ ᱵᱩᱡᱷᱟᱹᱣ ᱯᱷᱮᱰᱟᱛ ᱥᱮᱫ ᱠᱟᱛᱷᱟ᱾ ᱟᱪᱪᱷᱟ, ᱟᱢ ᱱᱚᱣᱟ ᱠᱚ ᱥᱮᱨᱮᱧ, ᱱᱚᱜᱼᱚᱭ ᱠᱚ ᱥᱮᱨᱮᱧ ᱠᱚ, ᱟᱢ ᱫᱚ ᱚᱠᱚᱭ ᱥᱮᱬᱟ ᱟᱫ ᱢᱮᱭᱟ ᱥᱮ ᱪᱤᱠᱟᱹᱛᱮᱢ ᱥᱮᱬᱟ ᱠᱮᱫᱟ? ᱱᱚᱣᱟ ᱫᱚ ᱢᱮᱱᱫᱚ, ᱟᱵᱚᱨᱤᱱ ᱥᱮᱬᱟ ᱞᱟᱜᱟᱫ ᱠᱚᱫᱚ ᱚᱱᱠᱟ ᱫᱚ ᱱᱟᱦᱟᱜ ᱞᱟᱹᱭ ᱞᱮᱠᱷᱟᱱ ᱫᱚ ᱟᱸᱡᱚᱢ ᱥᱚᱡᱷᱮ ᱵᱟᱹᱭ ᱵᱟᱹᱭ ᱛᱮᱵᱚᱱ ᱥᱮᱨᱮᱧ ᱤᱫᱤ ᱠᱮᱜᱼᱟ, ᱥᱮᱨᱮᱧ ᱤᱫᱤ ᱠᱟᱛᱮ ᱜᱮᱵᱚᱱ ᱜᱟᱱ ᱠᱮᱜᱼᱟ, ᱟᱲᱟᱝ ᱵᱮᱥ ᱛᱟᱵᱚᱱᱟ, ᱨᱟᱦᱟ ᱵᱮᱥ ᱛᱟᱵᱚᱱᱟ, ᱦᱚᱲ ᱠᱚ ᱞᱟᱹᱭ ᱤᱫᱤ ᱠᱮᱜᱼᱟ᱾ ᱤᱱᱟᱹ ᱠᱷᱟᱱ ᱟᱫᱚ ᱵᱟᱹᱭ ᱵᱟᱹᱭ ᱛᱮ ᱱᱚᱣᱟ ᱯᱩᱨᱛᱷᱩᱢ ᱫᱚ ᱟᱵᱚ ᱫᱚ ᱱᱟᱦᱟᱜ ᱱᱚᱣᱟ ᱨᱟᱝᱠᱤᱱᱤ ᱚᱯᱮᱨᱟ ᱯᱟᱦᱴᱟ ᱠᱷᱚᱱ ᱢᱤᱫ ᱵᱟᱨ ᱵᱚᱱ ᱚᱰᱚᱠ ᱞᱮᱱ ᱛᱟᱦᱮᱸᱫ᱾ ᱟᱫᱚ ᱚᱸᱰᱮ ᱢᱤᱫᱴᱟᱝ ᱟᱵᱚ ᱛᱟᱦᱮᱸ ᱠᱟᱱᱟᱭ ᱜᱩᱨᱩ ᱨᱚᱜᱷᱩᱱᱟᱛᱷ ᱦᱮᱢᱵᱨᱚᱢ ᱢᱟᱹᱱᱤᱡ, ᱩᱱᱠᱤᱱ ᱫᱚ ᱵᱮᱦᱞᱟ ᱠᱤᱱ ᱨᱩᱭᱟ, ᱛᱤᱨᱭᱳ ᱠᱤᱱ ᱚᱨᱚᱝ᱾ ᱩᱱᱠᱤᱱ ᱯᱟᱸᱡᱟ ᱯᱟᱸᱡᱟ ᱛᱮᱜᱮ ᱱᱟᱥᱮᱱᱟᱜ ᱥᱮᱨᱮᱧ ᱥᱮᱱ ᱫᱚᱵᱚᱱ ᱦᱮᱡ ᱤᱫᱤᱭᱮᱱᱟ᱾ ᱟᱫᱚ ᱱᱚᱜᱼᱚᱭ ᱱᱤᱛᱚᱜ ᱫᱚ ᱩᱱᱠᱤᱱ ᱫᱚ ᱵᱟᱹᱱᱩᱜ ᱠᱤᱱᱟ, ᱵᱚᱸᱜᱟ ᱛᱟᱞᱟ ᱟᱠᱟᱱᱟ ᱠᱤᱱ᱾ ᱟᱫᱚ ᱠᱩᱥᱤᱭᱟᱫ ᱠᱷᱟᱱ ᱠᱚ ᱞᱟᱹᱭ ᱥᱮᱨᱮᱧ ᱤᱫᱤ ᱠᱮᱜᱼᱟ᱾ ᱢᱮᱱ ᱠᱮᱫᱟ ᱠᱚ ᱨᱟᱦᱟ ᱵᱮᱥ ᱜᱮᱭᱟ, ᱟᱲᱟᱝ ᱵᱮᱥ ᱜᱮᱭᱟ, ᱢᱟᱥᱮ ᱛᱚᱵᱮ ᱟᱨ ᱢᱤᱫᱴᱟᱝ ᱨᱟᱦᱟ ᱟᱲᱟᱝ ᱠᱟᱛᱮ ᱥᱮᱨᱮᱧ ᱟᱸᱡᱚᱢ ᱟᱵᱚᱱ ᱢᱮ᱾ ᱦᱳᱭ, ᱟᱫᱚ ᱱᱟᱦᱟᱜ ᱟᱲᱟᱝ ᱢᱟ ᱱᱟᱦᱟᱜ ᱞᱤᱧ ᱨᱟᱦᱟ ᱢᱟᱱᱮ ᱩᱭᱦᱟᱹᱨᱮᱜᱼᱟ ᱞᱤᱧ, ᱱᱚᱣᱟ ᱫᱚ ᱱᱟᱦᱟᱜ ᱵᱟᱝ, ᱱᱮᱛᱟᱨ ᱜᱮ ᱱᱟᱦᱟᱜ ᱞᱤᱧ ᱠᱚᱢᱯᱳᱡᱽ ᱟᱠᱟᱫᱼᱟ᱾ ᱟᱨ ᱱᱮᱛᱟᱨ ᱜᱮ ᱱᱟᱦᱟᱜ ᱵᱟᱹᱞᱤᱧ ᱤᱭᱟᱹ ᱟᱠᱟᱫᱼᱟ᱾ ᱟᱫᱚ ᱱᱚᱣᱟ ᱞᱤᱧ ᱥᱮᱨᱮᱧᱟ ᱥᱮ ᱢᱟᱨᱮᱱᱟᱜ ᱜᱮᱞᱤᱧ ᱥᱮᱨᱮᱧᱟ? ᱱᱚᱣᱟ ᱜᱮ ᱥᱮᱨᱮᱧ ᱢᱮ᱾ ᱱᱚᱣᱟ ᱫᱚ ᱱᱟᱦᱟᱜ ᱟᱹᱞᱤᱧ ᱦᱚᱸ ᱤᱭᱟᱹ ᱨᱮ ᱢᱮᱱᱟᱜ ᱞᱤᱧᱟ᱾ ᱡᱟᱦᱟᱸ ᱞᱮᱠᱟ ᱜᱮ ᱦᱩᱭᱩᱜ, ᱚᱱᱠᱟ ᱜᱮ ᱦᱩᱭ ᱦᱚᱪᱚᱱᱚᱜ ᱥᱮ, ᱠᱳᱱᱳ ᱚᱥᱩᱵᱤᱫᱷᱟ? ᱦᱮᱸ᱾ ᱢᱮᱱᱟᱜ ᱞᱤᱧᱟ, ᱱᱚᱣᱟ ᱱᱟᱦᱟᱜ ᱟᱹᱞᱤᱧ ᱦᱚᱸ ᱦᱳᱭᱛᱳ ᱱᱚᱣᱟ ᱫᱚ ᱱᱟᱦᱟᱜ ᱱᱟᱣᱟᱱᱟᱜ ᱠᱟᱱᱟ ᱛᱚ᱾ ᱟᱪᱪᱷᱟ, ᱴᱷᱤᱠ ᱜᱮᱭᱟ, ᱱᱚᱣᱟ ᱞᱤᱧ ᱥᱮᱨᱮᱧᱮᱜᱼᱟ, ᱠᱤᱱᱛᱩ ᱱᱚᱣᱟ ᱫᱚ ᱱᱟᱦᱟᱜ ᱟᱹᱞᱤᱧ ᱦᱚᱸᱞᱤᱧ ᱨᱮᱠᱚᱨᱰᱤᱝ ᱞᱟᱜᱟᱫ᱾ ᱚᱱᱟ ᱫᱚ ᱟᱯᱮ ᱴᱷᱮᱱ ᱱᱟᱥᱮ ᱟᱨᱫᱟᱥ ᱤᱧ ᱫᱚᱦᱚᱭᱟ᱾ ᱫᱮᱥᱮ ᱵᱚᱭᱦᱟ ᱞᱟᱹᱭᱟᱹᱧ ᱯᱮᱥᱮ, ᱛᱮᱞᱟ ᱱᱤᱧ ᱫᱚ ᱮᱢᱟᱹᱧ ᱯᱮᱥᱮ, ᱟᱹᱫᱤᱢ ᱠᱷᱮᱨᱣᱟᱲ ᱫᱚ ᱱᱤᱫᱷᱟᱹᱱ ᱨᱮ ᱱᱟᱪᱟᱨ ᱨᱮ ᱪᱮᱫᱟᱜ ᱦᱟᱞᱮ ᱰᱟᱞᱮ ᱨᱮ? ᱟᱹᱫᱤᱢ ᱠᱷᱮᱨᱣᱟᱲ ᱫᱚ ᱱᱤᱫᱷᱟᱹᱱ ᱨᱮ ᱱᱟᱪᱟᱨ ᱨᱮ ᱱᱚᱝᱠᱟ ᱦᱟᱞᱮ ᱰᱟᱞᱮ ᱨᱮ᱾ ᱚᱱᱟ ᱨᱮᱱᱟᱜ ᱛᱮᱞᱟ ᱢᱟ ᱱᱟᱦᱟᱜ ᱱᱤᱭᱟᱹ ᱠᱟᱱ ᱜᱮᱭᱟ᱾ ᱦᱟᱺᱰᱤ ᱛᱮ ᱢᱟᱢ ᱛᱩᱯᱩᱭᱮ, ᱯᱟᱹᱣᱨᱟᱹ ᱛᱮ ᱢᱟᱢ ᱦᱩᱛᱩᱢᱮ, ᱦᱟᱺᱰᱤ ᱛᱮ ᱢᱟᱢ ᱛᱩᱯᱩᱭᱮ, ᱯᱟᱹᱣᱨᱟᱹ ᱛᱮ ᱢᱟᱢ ᱦᱩᱛᱩᱢᱮ, ᱚᱱᱟ ᱛᱮᱜᱮ ᱛᱚ ᱱᱤᱫᱷᱟᱹᱱ ᱨᱮ ᱱᱟᱪᱟᱨ ᱨᱮ ᱱᱚᱝᱠᱟ ᱦᱟᱞᱮ ᱰᱟᱞᱮ ᱨᱮ᱾ ᱟᱹᱫᱤᱢ ᱡᱟᱹᱛᱤ ᱫᱚ ᱱᱤᱫᱷᱟᱹᱱ ᱨᱮ ᱱᱟᱪᱟᱨ ᱨᱮ ᱱᱚᱝᱠᱟ ᱦᱟᱞᱮ ᱰᱟᱞᱮ ᱨᱮ᱾ ᱥᱚᱢᱟᱡᱽ ᱨᱮ, ᱥᱟᱶᱛᱟ ᱨᱮᱱ ᱢᱟᱹᱱᱢᱤ ᱠᱚ ᱟᱢ ᱪᱮᱸᱜᱷᱟ ᱪᱮᱛᱟᱣ ᱞᱟᱹᱜᱤᱫ ᱢᱤᱫᱴᱤᱡ ᱟᱹᱰᱤ ᱱᱟᱯᱟᱭᱮᱢ ᱥᱮᱨᱮᱧ ᱠᱮᱫ ᱛᱟᱵᱚᱱᱟ᱾ ᱟᱪᱪᱷᱟ, ᱟᱞᱮ ᱞᱟᱹᱭᱟᱞᱮ ᱢᱮ, ᱟᱢᱟᱜ ᱠᱤ ᱥᱮᱨᱮᱧ ᱨᱮᱱᱟᱜ ᱚᱨᱠᱮᱥᱴᱨᱟ ᱫᱚᱞ ᱟᱢᱟᱜ ᱱᱤᱡᱮᱢᱟᱜ ᱦᱚᱸ ᱢᱮᱱᱟᱜ ᱛᱟᱢᱟ? ᱛᱟᱦᱮᱸ ᱠᱟᱱ ᱜᱮᱭᱟ᱾ ᱚᱱᱟ ᱱᱤᱡᱮᱨᱟᱜ ᱚᱨᱠᱮᱥᱴᱨᱟ ᱢᱟᱫᱽᱫᱷᱚᱢ ᱛᱮᱜᱮ ᱯᱨᱟᱭ ᱱᱟᱦᱟᱜ ᱤᱧ ᱟᱹᱰᱤ ᱫᱤᱱ ᱤᱧ ᱪᱷᱩᱴᱟᱹᱣ ᱞᱮᱱ ᱜᱮᱭᱟ᱾ ᱟᱫᱚ ᱱᱤᱛᱚᱜ ᱵᱟᱹᱭ ᱵᱟᱹᱭ ᱛᱮ ᱱᱚᱝᱠᱟ ᱥᱚᱢᱚᱭ ᱥᱮᱴᱮᱨ ᱤᱫᱤᱜ ᱠᱟᱱᱟ, ᱦᱟᱸᱰᱮ ᱱᱟᱰᱮᱱ ᱠᱚ ᱯᱷᱨᱚᱱᱴ ᱞᱟᱭᱤᱱ ᱥᱤᱝᱜᱟᱨ ᱱᱟᱦᱟᱜ ᱵᱟᱝᱠᱷᱟᱱ ᱵᱟᱪᱷᱟᱣ ᱵᱟᱪᱷᱟᱣ ᱥᱤᱝᱜᱟᱨ ᱠᱚ ᱟᱹᱜᱩᱭᱮᱫ ᱠᱚᱣᱟ᱾ ᱟᱫᱚ ᱚᱱᱟ ᱤᱫᱤ ᱠᱟᱛᱮ ᱫᱚ ᱱᱤᱡᱮᱨᱟᱜ ᱵᱮᱱᱰ, ᱱᱤᱡᱮᱨᱟᱜ ᱚᱨᱠᱮᱥᱴᱨᱟ ᱴᱤᱢ ᱜᱚᱴᱟ ᱤᱫᱤ ᱫᱚ ᱵᱟᱝ ᱥᱚᱢᱵᱷᱚᱵ ᱠᱟᱱᱟ᱾ ᱢᱮᱱᱟᱜ ᱜᱮ ᱛᱟᱹᱞᱤᱧ ᱛᱟᱦᱮᱸᱫ, ᱢᱟᱲᱟᱝ ᱛᱟᱦᱮᱸ ᱠᱟᱱᱟ ᱟᱹᱞᱤᱧᱟᱜ ᱫᱚ ᱯᱤᱞᱪᱩ ᱚᱨᱠᱮᱥᱴᱨᱟ ᱢᱮᱱᱛᱮ ᱞᱤᱧ ᱧᱩᱛᱩᱢ ᱞᱮᱜᱼᱟ, ᱤᱱᱟᱹ ᱯᱚᱨᱮ ᱠᱳᱭᱮᱞ ᱞᱤᱧ ᱧᱩᱛᱩᱢ ᱠᱮᱜᱼᱟ, ᱛᱟᱨᱯᱚᱨᱮ ᱥᱤᱸᱜᱟᱹᱲ ᱥᱟᱯᱷᱟᱨᱟᱢ ᱚᱨᱠᱮᱥᱴᱨᱟ, ᱛᱟᱨᱯᱚᱨᱮ ᱫᱚ ᱱᱟᱦᱟᱜ ᱱᱤᱛᱚᱜ ᱱᱚᱣᱟ ᱥᱤᱸᱜᱟᱹᱲ ᱥᱟᱯᱷᱟᱨᱟᱢ ᱨᱮᱜᱮ ᱱᱟᱦᱟᱜ ᱢᱮᱱᱟᱜ ᱞᱤᱧᱟ᱾ ᱟᱫᱚ ᱚᱠᱟ ᱠᱚᱨᱮ ᱚᱠᱟ ᱚᱱᱟ ᱠᱚᱢᱤᱴᱤ ᱠᱚᱠᱚ ᱞᱟᱹᱭ ᱠᱷᱟᱱ ᱫᱚ ᱱᱟᱦᱟᱜ ᱟᱹᱞᱤᱧᱟᱜ ᱴᱤᱢ ᱢᱮᱱᱟᱜ ᱜᱮᱭᱟ᱾ ᱟᱨ ᱵᱟᱝᱠᱷᱟᱱ ᱱᱚᱜᱼᱚ ᱱᱚᱝᱠᱟ ᱜᱮᱥᱴ ᱮᱴᱟᱪ ᱦᱚᱸᱞᱤᱧ ᱦᱤᱡᱩᱜ ᱠᱟᱱ ᱜᱮᱭᱟ᱾ ᱱᱚᱜᱼᱚᱭ ᱡᱮ ᱟᱵᱤᱱ ᱱᱩᱱ ᱫᱤᱱ ᱵᱤᱱ ᱥᱮᱨᱮᱧ ᱮᱫᱟ, ᱦᱮᱸ, ᱱᱩᱱ ᱫᱤᱱ ᱮᱢ ᱥᱮᱨᱮᱧ ᱮᱫᱟ, ᱟᱨ ᱛᱟᱦᱚᱞᱮ ᱟᱢ ᱨᱮᱱ ᱥᱮᱨᱮᱧ, ᱢᱟᱱᱮ ᱟᱨᱦᱚᱸ ᱟᱢ ᱞᱮᱠᱟ ᱡᱟᱦᱟᱸᱭ ᱠᱚ ᱚᱱᱠᱟᱢ ᱛᱮᱭᱟᱨᱮᱫ ᱠᱚᱣᱟ ᱥᱮ ᱵᱟᱝᱟ, ᱥᱮ ᱦᱟᱯᱮᱱ ᱫᱤᱱ ᱨᱮ ᱥᱮᱨᱮᱧ ᱨᱮᱱᱟᱜ ᱥᱠᱩᱞ ᱠᱚ ᱛᱮᱭᱟᱨ ᱨᱮᱱᱟᱜ ᱚᱱᱠᱟ ᱤᱪᱪᱷᱟᱹ ᱟᱢᱟᱜ ᱢᱮᱱᱟᱜᱼᱟ ᱥᱮ ᱵᱟᱝᱟ, ᱥᱮᱢ ᱛᱮᱭᱟᱨ ᱟᱠᱟᱫᱟ? ᱢᱤᱫ ᱨᱚᱠᱚᱢ ᱫᱚ ᱟᱹᱭᱩᱨ ᱫᱚᱧ ᱟᱹᱭᱩᱨ ᱟᱠᱟᱫ ᱠᱚᱜᱮᱭᱟ, ᱫᱟᱹᱨᱭᱟᱹᱧ ᱵᱩᱡᱷᱟᱹᱣᱟ, ᱨᱟᱹᱥᱠᱟᱹ ᱦᱚᱸᱧ ᱵᱩᱡᱷᱟᱹᱣᱟ᱾ ᱱᱩᱭ ᱢᱟᱱᱮ ᱱᱮᱛᱟᱨ ᱚᱠᱚᱭ ᱱᱟᱦᱟᱜ ᱢᱤᱫᱴᱟᱝ ᱪᱚᱨᱚᱠ ᱢᱟᱱᱮ ᱵᱮᱥ ᱜᱮ ᱥᱮᱨᱮᱧᱮᱫ ᱛᱟᱵᱚᱱᱟ, ᱞᱩᱸᱫᱽᱨᱟᱹ ᱥᱚᱨᱮᱱ ᱫᱚ ᱱᱟᱦᱟᱜ ᱟᱹᱞᱤᱧᱟᱜ ᱵᱮᱱᱟᱨ ᱠᱷᱚᱱ ᱜᱮ ᱦᱮᱡ ᱟᱠᱟᱱᱟᱭ᱾ ᱥᱟᱱᱛᱤ ᱪᱚᱯᱮᱭᱟ ᱨᱮ ᱛᱟᱦᱮᱸ ᱠᱟᱱᱟ, ᱩᱱᱤ ᱫᱚ, ᱩᱱᱤ ᱦᱚᱸ ᱢᱟᱱᱮ ᱛᱟᱲᱟᱢ ᱯᱤᱪᱷᱤ ᱡᱟᱸᱜᱟᱧ ᱛᱚᱦᱚᱫᱚᱜ, ᱪᱷᱤᱞᱠᱟᱹᱣ ᱫᱟᱜ ᱛᱮ ᱦᱚᱲᱢᱚ ᱞᱚᱦᱚᱫᱚᱜ, ᱚᱱᱮ ᱚᱱᱟ ᱠᱚᱦᱚᱸ ᱩᱱᱤ ᱥᱮᱨᱮᱧ ᱟᱠᱟᱫ ᱜᱮᱭᱟᱭ᱾ ᱟᱨ ᱛᱟᱭᱚᱢ ᱛᱮ ᱟᱹᱞᱤᱧᱟᱜ ᱵᱮᱱᱟᱨ ᱠᱷᱚᱱ ᱜᱮ ᱢᱟᱱᱮ ᱱᱩᱠᱩ ᱵᱟᱭᱱᱚ ᱦᱟᱸᱥᱫᱟ ᱠᱚ, ᱜᱳᱯᱤᱱᱟᱛᱷ ᱢᱩᱨᱢᱩ ᱠᱚ, ᱟᱨᱦᱚᱸ ᱱᱚᱝᱠᱟ ᱜᱮ ᱜᱤᱫᱽᱨᱟᱹ ᱠᱚᱫᱚ ᱦᱟᱸᱜ, ᱤᱭᱟᱹ ᱦᱚᱸ, ᱦᱟᱹᱱᱤ ᱜᱤᱛᱟ ᱦᱟᱸᱥᱫᱟ ᱠᱚ, ᱱᱩᱠᱩ ᱠᱚᱫᱚ ᱟᱹᱞᱤᱧᱟᱜ ᱵᱮᱱᱟᱨ ᱠᱷᱚᱱ ᱜᱮᱠᱚ ᱦᱮᱡ ᱟᱠᱟᱱᱟ᱾ ᱟᱪᱪᱷᱟ, ᱟᱢ ᱫᱚ ᱱᱚᱜᱼᱚᱭ ᱡᱮᱢ ᱥᱮᱨᱮᱧ ᱫᱚ, ᱟᱢ ᱠᱤ ᱫᱤᱱᱟᱹᱢ ᱦᱤᱞᱳᱜ ᱜᱮᱢ ᱨᱮᱣᱟᱡᱟ? ᱮᱢᱱᱤ ᱢᱟ ᱢᱚᱴᱟᱢᱩᱴᱤ ᱱᱟᱣᱟ ᱨᱟᱦᱟ ᱵᱮᱱᱟᱣ ᱞᱟᱜᱟᱫ ᱠᱷᱟᱱ ᱢᱟ ᱨᱮᱣᱟᱡᱽ ᱢᱟ ᱦᱩᱭᱩᱜ ᱜᱮᱭᱟ᱾ ᱡᱷᱚᱛᱚ ᱨᱟᱦᱟ ᱵᱟᱵᱚᱱ ᱨᱮᱣᱟᱡᱽ ᱞᱮᱠᱷᱟᱱ ᱵᱟᱵᱚᱱ, ᱢᱟᱱᱮ ᱟᱵᱚ ᱡᱩᱫᱤ ᱵᱟᱵᱚᱱ ᱜᱟᱵᱟᱱᱟ, ᱵᱟᱵᱚᱱ ᱜᱟᱱᱟᱜᱟ, ᱤᱱᱟᱹ ᱨᱟᱦᱟ ᱜᱮ ᱫᱤᱱ ᱜᱮ ᱟᱸᱡᱚᱢᱚᱜᱼᱟ, ᱥᱚᱢᱟᱱ ᱥᱚᱢᱟᱱ ᱜᱮ ᱵᱩᱡᱷᱟᱹᱜᱼᱟ᱾ ᱚᱱᱟ ᱠᱷᱟᱹᱛᱤᱨ ᱛᱮ ᱠᱤᱪᱷᱩᱴᱟ ᱫᱚ ᱨᱮᱣᱟᱡᱽ ᱫᱚ ᱦᱩᱭᱩᱜ ᱜᱮᱭᱟ, ᱯᱨᱮᱠᱴᱤᱥ ᱦᱚᱸ ᱦᱩᱭᱩᱜ ᱜᱮᱭᱟ᱾ ᱟᱞᱮ ᱞᱮ ᱵᱟᱲᱟᱭᱟ ᱟᱢ ᱫᱚ ᱥᱩᱫᱷᱩ ᱥᱮᱨᱮᱧ ᱫᱷᱟᱹᱨᱛᱤ ᱥᱩᱢᱩᱝ ᱨᱮᱫᱚ ᱵᱟᱝᱟ, ᱠᱚᱢᱯᱤᱴᱤᱥᱚᱱ ᱜᱟᱭᱟᱱ, ᱚᱯᱮᱨᱟ ᱜᱟᱭᱟᱱ ᱠᱚᱨᱮ ᱦᱚᱸᱢ ᱛᱟᱦᱮᱸ ᱠᱟᱱᱟ᱾ ᱞᱟᱹᱭ ᱟᱵᱚᱱ ᱢᱮ, ᱚᱠᱟ ᱚᱠᱟ ᱜᱟᱭᱟᱱ ᱠᱚ ᱟᱨ ᱚᱠᱟ ᱚᱠᱟ ᱠᱚᱢᱯᱤᱴᱤᱥᱚᱱ ᱚᱯᱮᱨᱟ ᱠᱚ, ᱜᱟᱭᱟᱱ ᱠᱚᱨᱮᱢ ᱛᱟᱦᱮᱸ ᱞᱮᱱᱟ? ᱜᱟᱭᱟᱱ ᱦᱮᱯᱨᱟᱣ ᱫᱚ ᱞᱟᱹᱭ ᱞᱮᱠᱷᱟᱱ ᱫᱚ ᱱᱚᱣᱟ ᱟᱵᱚ ᱠᱷᱟᱴᱚ ᱜᱟᱭᱟᱱ ᱠᱚᱫᱚ ᱱᱟᱦᱟᱜ ᱫᱤᱥᱚᱢ ᱦᱚᱲ ᱜᱮᱠᱚ ᱞᱟᱹᱭᱟ᱾ ᱟᱨ ᱨᱟᱹᱯᱩᱫ ᱠᱷᱟᱯᱨᱟᱜ, ᱚᱱᱮ ᱚᱱᱟ ᱠᱚᱨᱮ ᱦᱚᱸᱵᱚᱱ ᱪᱟᱞᱟᱣ ᱞᱮᱱᱟ, ᱥᱤᱨᱯᱟᱹ ᱦᱚᱸᱵᱚᱱ ᱦᱟᱢᱮᱴ ᱟᱠᱟᱫ ᱜᱮᱭᱟ᱾ ᱟᱨ ᱥᱮᱬᱟ ᱜᱟᱭᱟᱱ ᱵᱤᱫᱟᱹᱞ ᱛᱮ ᱠᱷᱟᱱ ᱫᱚᱞᱮ, ᱢᱟᱱᱮ, ᱟᱹᱫᱤᱢ ᱚᱣᱟᱨ ᱡᱟᱨᱯᱟ ᱨᱮᱱᱟᱜ ᱚᱸᱰᱮ ᱵᱚᱱ ᱛᱟᱦᱮᱸ ᱠᱟᱱᱟ, ᱥᱮᱫᱟᱭ ᱦᱟᱱᱦᱟᱨᱤᱧᱟ ᱛᱮᱧᱟᱝ ᱟᱹᱫᱤᱧ, ᱱᱟᱹᱭ ᱯᱟᱨᱚᱢ ᱱᱟᱹᱭᱦᱟᱹᱨ᱾ ᱚᱱᱟ ᱟᱹᱰᱤ ᱥᱮᱫᱟᱭ ᱨᱮ᱾ ᱢᱟᱲᱟᱝ ᱧᱚᱜ ᱨᱮᱜᱮ᱾ ᱟᱨ ᱚᱱᱟ ᱠᱚᱨᱮ ᱞᱟᱦᱟ ᱧᱚᱜ ᱨᱮᱫᱚ ᱵᱩᱨᱩ ᱱᱟᱞᱟ ᱨᱮ ᱜᱤᱫᱤ ᱠᱚ ᱢᱟᱸᱰᱨᱟᱜ ᱠᱟᱱ, ᱨᱟᱝᱠᱤᱱᱤ᱾ ᱦᱮᱸ, ᱨᱟᱝᱠᱤᱱᱤ ᱥᱮᱢᱞᱮᱫ ᱟᱹᱰᱤ ᱥᱩᱯᱟᱨ ᱦᱤᱴ ᱜᱟᱭᱟᱱ, ᱵᱩᱨᱩ ᱱᱟᱞᱟ ᱨᱮ ᱜᱤᱫᱤ ᱠᱚ ᱢᱟᱸᱰᱨᱟᱜ ᱠᱟᱱ᱾ ᱦᱳᱭ, ᱚᱱᱟ ᱨᱮᱦᱚᱸ ᱵᱚᱱ ᱯᱟᱸᱡᱟ ᱟᱹᱜᱩ ᱟᱠᱟᱫ ᱜᱮᱭᱟ᱾ ᱟᱨ ᱨᱟᱡᱽᱫᱷᱟᱱᱤ ᱚᱯᱮᱨᱟ ᱠᱚ ᱥᱮ ᱵᱟᱝᱠᱷᱟᱱ ᱠᱚᱞᱞᱟᱱᱤ, ᱱᱚᱫᱤᱭᱟ ᱠᱚ ᱥᱮᱫ ᱚᱱᱛᱮ ᱫᱚ ᱛᱟᱦᱮᱸ ᱵᱟᱝ ᱦᱩᱭ ᱠᱟᱱᱟ? ᱚᱱᱛᱮ ᱵᱚᱱ ᱪᱟᱞᱟᱣ ᱞᱮᱱ ᱜᱮᱭᱟ, ᱚᱱᱮ ᱡᱟᱡᱤᱞᱢᱟᱱ ᱚᱯᱮᱨᱟ ᱨᱮ, ᱚᱦᱟᱭ ᱵᱟᱪᱷᱟᱨᱮ ᱞᱟᱹᱭᱟᱹᱧ ᱚᱠᱟᱨᱮ, ᱟᱫᱚ ᱠᱟᱫᱚᱢᱞᱤ ᱛᱤᱥᱮᱢ ᱨᱩᱣᱟᱹᱲᱟ, ᱟᱨ ᱠᱩᱫᱩᱢ ᱨᱮ ᱠᱩᱲᱤᱫ ᱠᱩᱲᱤᱫ᱾ ᱟᱪᱪᱷᱟ, ᱱᱚᱣᱟ ᱥᱮᱨᱮᱧ ᱛᱟᱞᱟᱛᱮ, ᱥᱮᱨᱮᱧ ᱛᱩᱞᱩᱡ ᱛᱮ ᱟᱢ, ᱢᱟᱱᱮ, ᱚᱠᱟ ᱚᱠᱟ ᱯᱚᱱᱚᱛ ᱠᱚᱢ ᱥᱟᱸᱜᱷᱟᱨ ᱟᱠᱟᱫᱟ? ᱥᱮ ᱱᱚᱣᱟ ᱩᱲᱤᱥᱥᱟ, ᱯᱚᱪᱷᱤᱢ ᱵᱟᱝᱞᱟ ᱵᱮᱜᱚᱨ ᱟᱨᱦᱚᱸ ᱮᱴᱟᱜ ᱮᱴᱟᱜ ᱚᱠᱟ ᱚᱠᱟ ᱯᱚᱱᱚᱛ ᱠᱚᱢ ᱥᱮᱱ ᱟᱠᱟᱱᱟ? ᱢᱤᱫ ᱵᱟᱨ ᱫᱚ ᱪᱟᱞᱟᱣ ᱦᱩᱭ ᱟᱠᱟᱱ ᱜᱮᱭᱟ, ᱱᱚᱣᱟ ᱚᱱᱮ ᱵᱚᱱ ᱞᱟᱹᱭᱟ, ᱱᱮᱯᱟᱞ, ᱚᱱᱟ ᱫᱚ ᱱᱮᱯᱟᱞ ᱯᱟᱥᱟᱯᱟᱥᱤ ᱥᱮᱱ ᱦᱩᱭ ᱞᱮᱱᱟ᱾ ᱚᱱᱟ ᱡᱟᱭᱜᱟᱴᱟᱜ ᱤᱧ ᱦᱤᱲᱤᱧᱮᱜᱼᱟ᱾ ᱮᱸᱰᱮ ᱠᱷᱚᱱ ᱜᱟᱰᱟ ᱛᱮᱞᱮ, ᱢᱟᱱᱮ, ᱜᱟᱰᱟ ᱫᱚ ᱩᱱ ᱡᱚᱦᱚᱜ ᱫᱚ ᱫᱟᱜ ᱵᱟᱝ ᱛᱟᱦᱮᱸ ᱠᱟᱱᱟ, ᱠᱟᱢᱟᱱᱰᱟᱨ ᱛᱮᱞᱮ ᱯᱟᱨᱚᱢ ᱞᱮᱱᱟ, ᱢᱟᱱᱮ, ᱱᱮᱯᱟᱞ ᱫᱤᱥᱚᱢ᱾ ᱟᱫᱚ ᱱᱮᱯᱟᱞ ᱨᱮᱫᱚ ᱱᱟᱥᱮᱱᱟᱜ ᱚᱠᱚᱭ ᱠᱚᱪᱚᱝ ᱪᱮᱫ ᱠᱚᱪᱚ ᱠᱚ ᱠᱤᱨᱤᱧᱟ, ᱚᱱᱟ ᱥᱚᱱᱟ ᱠᱚ ᱱᱟᱥᱮ ᱥᱚᱥᱛᱟ ᱧᱚᱜᱚᱜ ᱜᱮᱭᱟ, ᱮᱱᱮ ᱤᱱᱟᱹ ᱞᱤᱧ ᱴᱷᱤᱠᱟᱹᱭᱟ᱾ ᱟᱫᱚ ᱠᱷᱩᱵ ᱫᱚ ᱱᱟᱦᱟᱜ ᱢᱟ ᱵᱟᱦᱨᱮ ᱫᱤᱥᱚᱢ ᱫᱚ ᱵᱟᱵᱚᱱ ᱥᱟᱸᱜᱷᱟᱨ ᱟᱠᱟᱫᱼᱟ᱾ ᱡᱟᱦᱳᱠ, ᱢᱚᱴᱟᱢᱩᱴᱤ ᱫᱟᱨᱡᱤᱞᱤᱝ ᱯᱟᱨᱚᱢ ᱠᱟᱛᱮ ᱞᱮᱸᱜᱟ ᱯᱟᱦᱴᱟ ᱪᱟᱞᱟᱣ ᱦᱩᱭ ᱞᱮᱱᱟ᱾ ᱛᱟᱦᱚᱞᱮ ᱵᱤᱦᱟᱨ, ᱵᱮᱝᱜᱚᱞ, ᱩᱰᱤᱥᱟ, ᱡᱷᱟᱲᱠᱷᱚᱸᱰ, ᱟᱥᱟᱢ, ᱱᱚᱣᱟ ᱠᱚᱫᱚᱢ ᱯᱩᱨᱟᱹᱣ ᱠᱟᱫᱟ ᱥᱮ ᱵᱟᱝ? ᱦᱚᱸ, ᱱᱤᱭᱩ ᱡᱚᱞᱯᱟᱭᱜᱩᱲᱤ ᱫᱷᱟᱹᱵᱤᱡ ᱦᱚᱸ ᱪᱟᱞᱟᱣ ᱦᱩᱭ ᱠᱟᱱᱟ᱾ ᱛᱟᱦᱚᱞᱮ ᱞᱟᱹᱭ ᱛᱟᱵᱚᱱ ᱢᱮ, ᱟᱢ ᱨᱮᱱ ᱡᱚᱛᱚ ᱜᱮ ᱢᱟᱱᱮ ᱵᱟᱹᱲᱛᱤ ᱟᱨ ᱠᱩᱴᱤ ᱨᱟᱹᱥᱠᱟᱹ ᱟᱱᱟᱜ ᱚᱰᱤᱭᱮᱱᱥ ᱚᱠᱟᱨᱮ ᱵᱟᱹᱲᱛᱤ ᱢᱮᱱᱟᱜ ᱠᱚᱣᱟ? ᱚᱰᱤᱭᱮᱱᱥ ᱢᱟ ᱢᱮᱱᱟᱜ ᱠᱚᱜᱮᱭᱟ, ᱢᱮᱱᱫᱚ ᱡᱟᱹᱥᱛᱤ ᱨᱟᱹᱥᱠᱟᱹ ᱟᱱ ᱚᱰᱤᱭᱮᱱᱥ ᱫᱚ ᱯᱚᱥᱪᱤᱢ ᱢᱮᱫᱽᱱᱟᱯᱩᱨ, ᱢᱟᱱᱮ ᱢᱮᱫᱽᱱᱤᱯᱩᱨ ᱟᱨ ᱵᱷᱚᱸᱡᱽ, ᱢᱮᱫᱽᱱᱤᱯᱩᱨ ᱨᱮᱜᱮ ᱠᱷᱩᱵ ᱫᱚᱞᱤᱧ, ᱟᱨ ᱵᱟᱝ ᱦᱩᱜᱽᱞᱤ, ᱦᱩᱜᱽᱞᱤ ᱵᱚᱨᱫᱷᱚᱢᱟᱱ ᱨᱮᱦᱚᱸ ᱢᱮᱱᱟᱜ ᱠᱚᱣᱟ᱾ ᱱᱮᱜᱼᱮ ᱱᱤᱭᱟᱹ ᱯᱩᱱᱭᱟ ᱰᱤᱥᱴᱨᱤᱠᱴ ᱨᱮ ᱟᱹᱞᱤᱧ ᱨᱟᱹᱥᱠᱟᱹ ᱞᱤᱧ ᱮᱢ ᱟᱠᱟᱫ ᱠᱚᱣᱟ, ᱵᱟᱝᱠᱷᱟᱱ ᱨᱟᱹᱥᱠᱟᱹᱜ ᱟᱠᱚ ᱢᱮᱱᱛᱮᱞᱤᱧ ᱵᱩᱡᱷᱟᱹᱣᱟ᱾ ᱟᱪᱪᱷᱟ, ᱟᱢ ᱫᱚᱢ ᱥᱮᱨᱮᱧᱟ, ᱦᱮᱸ, ᱟᱢ ᱫᱚᱢ ᱥᱮᱨᱮᱧᱟ, ᱟᱢᱮᱢ ᱥᱮᱨᱮᱧᱟ, ᱟᱨ ᱚᱱᱟ ᱵᱮᱜᱚᱨ ᱟᱢ ᱠᱤ ᱡᱟᱦᱟᱸᱭ ᱠᱚᱣᱟᱜ ᱥᱮᱨᱮᱧ ᱵᱟᱢ ᱟᱸᱡᱚᱢᱟ? ᱡᱟᱦᱟᱸᱭ ᱚᱱᱠᱟ, ᱡᱟᱦᱟᱸᱭ ᱠᱚ ᱟᱨᱦᱚᱸ ᱥᱮᱨᱮᱧ ᱨᱩᱥᱤᱠᱟ ᱠᱚ ᱢᱮᱱᱟᱜ ᱠᱚᱣᱟ, ᱚᱱᱠᱟᱱ ᱠᱚ ᱡᱩᱫᱤ ᱡᱟᱦᱟᱸ ᱥᱮᱨᱮᱧ ᱠᱚᱢ ᱟᱸᱡᱚᱢ ᱠᱷᱟᱱ, ᱚᱠᱚᱭ ᱠᱚᱣᱟᱜ ᱥᱮᱨᱮᱧᱮᱢ ᱟᱸᱡᱚᱢᱟ? ᱥᱮᱨᱮᱧ ᱫᱚ ᱢᱤᱫ ᱵᱟᱨ ᱫᱚ ᱚᱠᱚᱭ ᱠᱚᱣᱟᱜ ᱱᱟᱦᱟᱜ ᱵᱚᱱ ᱠᱩᱥᱤᱭᱟᱜ ᱠᱟᱱᱟ᱾ ᱢᱟᱲᱟᱝ ᱫᱩᱨᱜᱟᱯᱚᱫᱚ ᱢᱩᱨᱢᱩᱣᱟᱜ ᱵᱚᱱ ᱠᱩᱥᱤᱭᱟᱜ ᱛᱟᱦᱮᱸᱫ, ᱟᱨ ᱱᱟᱢᱟᱞ ᱵᱟᱭᱟᱨ ᱵᱤᱱᱳᱫ ᱥᱚᱨᱮᱱᱟᱜ ᱵᱚᱱ ᱠᱩᱥᱤᱭᱟᱜ ᱛᱟᱦᱮᱸᱫ᱾ ᱱᱟᱢᱟᱞ ᱵᱟᱭᱟᱨ ᱵᱤᱱᱚᱱᱫᱚ ᱥᱚᱨᱮᱱ᱾ ᱵᱤᱱᱚᱱᱫᱚ ᱥᱚᱨᱮᱱᱟᱜ, ᱩᱱᱤᱭᱟᱜ ᱵᱚᱱ ᱠᱩᱥᱤᱭᱟᱜ ᱛᱟᱦᱮᱸᱫ᱾ ᱦᱮᱸ᱾ ᱫᱩᱨᱜᱟᱯᱚᱫᱚ ᱢᱩᱨᱢᱩ ᱚᱠᱚᱭ ᱠᱤ ᱱᱟᱦᱟᱜ ᱡᱟᱢᱥᱮᱫᱽᱯᱩᱨ ᱨᱤᱱ, ᱦᱮᱸ, ᱡᱟᱢᱥᱮᱫᱽᱯᱩᱨ, ᱡᱷᱟᱲᱠᱷᱚᱸᱰ ᱨᱤᱱ᱾ ᱨᱮᱰᱤᱭᱳ ᱟᱨᱴᱤᱥᱴ ᱦᱚᱸ ᱠᱟᱱᱟᱭ᱾ ᱨᱮᱰᱤᱭᱳ ᱟᱨᱴᱤᱥᱴ ᱦᱚᱸ ᱠᱟᱱᱟ ᱠᱤᱱ, ᱩᱱᱠᱤᱱᱟᱜ ᱦᱚᱸᱞᱤᱧ ᱠᱩᱥᱤᱭᱟᱜᱼᱟ᱾ ᱟᱨ ᱱᱩᱠᱤᱱ ᱞᱚᱠᱠᱷᱤᱨᱟᱢ ᱢᱩᱨᱢᱩ ᱛᱟᱹᱠᱤᱱ, ᱱᱩᱠᱤᱱ ᱦᱟᱸᱜ ᱫᱟᱨᱮ ᱡᱟᱯᱟᱜ ᱞᱟᱜ ᱡᱟᱹᱲᱤ ᱱᱟᱹᱲᱤ ᱨᱮ ᱟᱢ ᱡᱷᱟᱹᱱᱴᱤ ᱡᱟᱸᱜᱮ ᱨᱮᱢ ᱡᱷᱟᱹᱵᱩ ᱟᱠᱟᱱ, ᱚᱱᱮ ᱚᱱᱟ ᱥᱮᱨᱮᱧ ᱠᱚᱦᱚᱸ ᱞᱤᱧ ᱠᱩᱥᱤᱭᱟᱜ ᱜᱮᱭᱟ᱾ ᱟᱪᱪᱷᱟ, ᱞᱟᱹᱭ ᱛᱟᱵᱚᱱ ᱢᱮ, ᱟᱢ ᱱᱚᱜᱼᱚᱭ ᱡᱮᱢ ᱥᱮᱨᱮᱧ ᱮᱫᱟ, ᱫᱤᱥᱚᱢ ᱫᱤᱥᱚᱢ ᱫᱟᱬᱟᱱ ᱥᱟᱸᱜᱷᱟᱨ ᱮᱫᱟᱢ, ᱦᱮᱸ, ᱥᱮᱨᱮᱧ ᱛᱟᱞᱟᱛᱮ ᱟᱢ ᱫᱤᱥᱚᱢ ᱦᱚᱲ ᱪᱮᱫ ᱥᱟᱸᱫᱮᱥ ᱮᱢᱚᱜ ᱥᱟᱱᱟᱭᱮᱫ ᱢᱮᱭᱟ? ᱱᱤᱱᱟᱹᱜ ᱤᱧ ᱢᱮᱱᱟ, ᱫᱚ ᱟᱵᱚ ᱫᱚ ᱛᱩᱢᱫᱟᱜ ᱴᱟᱢᱟᱠ, ᱟᱵᱚᱣᱟᱜ ᱚᱠᱟ ᱱᱟᱦᱟᱜ ᱛᱤᱨᱭᱳ ᱵᱟᱱᱟᱢ, ᱱᱚᱣᱟ ᱠᱚᱦᱚᱸ ᱟᱫᱚ ᱵᱚ ᱨᱩ ᱤᱫᱤ ᱵᱟᱲᱟᱭ ᱢᱟ᱾ ᱱᱤᱛᱚᱜ ᱫᱚ ᱱᱚᱝᱠᱟ ᱥᱚᱢᱚᱭ ᱥᱮᱴᱮᱨᱚᱜ ᱠᱟᱱᱟ, ᱛᱤᱨᱭᱳ ᱵᱟᱱᱟᱢ ᱠᱚᱫᱚ ᱱᱟᱦᱟᱜ ᱢᱤᱭᱩᱡᱤᱭᱟᱢ ᱨᱮ ᱟᱠᱟᱜᱼᱟ᱾ ᱪᱮᱫᱟᱜ ᱚᱱᱟ ᱵᱟᱠᱚ ᱯᱨᱮᱠᱴᱤᱥᱮᱜᱼᱟ ᱥᱮ ᱵᱟᱠᱚ ᱪᱷᱩᱴᱟᱹᱜ ᱠᱟᱱᱟ᱾ ᱟᱫᱚ ᱛᱩᱢᱫᱟᱜ ᱴᱟᱢᱟᱠ ᱫᱚ ᱛᱟᱦᱮᱱ ᱠᱟᱱ ᱜᱮᱭᱟ, ᱡᱮᱢᱚᱱ ᱯᱷᱩᱴᱟᱹ ᱠᱟᱪᱟ ᱠᱚ ᱦᱮᱡ ᱨᱩᱣᱟᱹᱲᱮᱱᱟ, ᱯᱟᱹᱧᱪᱤ ᱠᱚ ᱦᱮᱡ ᱨᱩᱣᱟᱹᱲᱮᱱᱟ, ᱱᱚᱣᱟ ᱦᱚᱸ ᱟᱵᱚ ᱵᱚᱱ ᱪᱮᱥᱴᱟᱭ ᱠᱷᱟᱱ ᱯᱟᱪᱮ ᱱᱟᱦᱟᱜ ᱱᱚᱣᱟ ᱛᱤᱨᱭᱳ ᱵᱟᱱᱟᱢ ᱨᱩᱥᱤᱠᱟ ᱠᱚᱫᱚ ᱠᱚ ᱦᱮᱡ ᱨᱩᱣᱟᱹᱲᱚᱜ ᱜᱮᱭᱟ, ᱚᱱᱟ ᱛᱮᱞᱤᱧ ᱟᱥᱟ ᱫᱚ᱾ ᱟᱪᱪᱷᱟ, ᱱᱤᱛᱚᱜ ᱫᱚ ᱥᱮᱨᱮᱧ ᱫᱷᱟᱹᱨᱛᱤ ᱨᱮᱱᱟᱜ ᱠᱟᱛᱷᱟ ᱦᱩᱭ, ᱠᱟᱹᱴᱤᱡ ᱟᱢᱟᱜ ᱚᱲᱟᱜ ᱨᱮᱱᱟᱜ ᱜᱷᱟᱨᱚᱸᱡᱽ ᱨᱮᱱᱟᱜ ᱠᱟᱹᱴᱤᱡ ᱵᱚᱞᱚᱱᱟ᱾ ᱟᱪᱪᱷᱟ, ᱟᱢᱨᱮᱱ ᱜᱤᱫᱽᱨᱟᱹ ᱯᱤᱫᱽᱨᱟᱹ ᱠᱚ ᱛᱤᱱᱟᱹᱜ? ᱤᱧᱨᱮᱱ ᱜᱤᱫᱽᱨᱟᱹ ᱯᱤᱫᱽᱨᱟᱹ ᱠᱚᱫᱚ ᱠᱚ ᱦᱩᱭᱩᱜ ᱠᱟᱱᱟ, ᱵᱤᱴᱤ ᱢᱟ ᱢᱟᱨᱟᱝ ᱟᱭ, ᱤᱱᱟᱹ ᱛᱟᱭᱚᱢ ᱵᱮᱴᱟ, ᱵᱟᱨ ᱦᱚᱲ᱾ ᱛᱟᱯᱚᱨᱮ ᱵᱤᱴᱤ ᱛᱟᱹᱠᱤᱱ ᱯᱮ ᱦᱚᱲ᱾ ᱢᱚᱴᱟᱢᱩᱴᱤ ᱤᱧᱨᱮᱱ ᱫᱚ ᱢᱚᱬᱮ ᱦᱚᱲ, ᱯᱮᱭᱟ ᱠᱩᱲᱤ ᱜᱤᱫᱽᱨᱟᱹ, ᱵᱟᱨᱭᱟ᱾ ᱟᱪᱪᱷᱟ, ᱟᱢ ᱡᱟᱦᱟᱸ ᱞᱮᱠᱟᱢ ᱥᱮᱨᱮᱧᱟ, ᱦᱟᱯᱮᱱ ᱫᱤᱱ ᱨᱮ ᱟᱢᱨᱮᱱ ᱜᱤᱫᱽᱨᱟᱹ ᱯᱤᱫᱽᱨᱟᱹ ᱠᱚᱦᱚᱸ ᱱᱚᱣᱟ ᱥᱮᱨᱮᱧ ᱫᱷᱟᱹᱨᱛᱤ ᱨᱮᱠᱚ ᱦᱮᱡ ᱦᱚᱪᱚᱱᱟ, ᱟᱢ ᱠᱤ ᱱᱚᱣᱟᱢ ᱠᱷᱚᱡᱽ ᱠᱟᱱᱟ? ᱚᱱᱟ ᱢᱟ ᱡᱮ, ᱢᱟᱱᱮ, ᱚᱠᱚᱭ ᱚᱠᱟ ᱤᱪᱪᱷᱟᱹ ᱛᱟᱭ᱾ ᱩᱱᱠᱩ ᱢᱟ ᱢᱟᱱᱮ ᱪᱮᱫ ᱞᱮᱠᱟ, ᱠᱷᱮᱞ ᱠᱚ ᱥᱮᱱ ᱜᱮ ᱡᱟᱹᱥᱛᱤ ᱠᱚ ᱪᱟᱞᱟᱜ ᱠᱟᱱᱟ, ᱢᱟᱱᱮ ᱯᱷᱩᱴᱵᱚᱞ ᱠᱚ ᱠᱷᱮᱞ ᱮᱫᱟ᱾ ᱟᱨ ᱵᱤᱴᱤ ᱦᱚᱸ, ᱩᱱᱤ ᱦᱚᱸ ᱢᱚᱴᱟᱢᱩᱴᱤ ᱫᱟᱹᱲ ᱠᱚ, ᱫᱚᱱ ᱠᱚ, ᱱᱟᱛᱮ ᱢᱟᱱᱮ ᱠᱷᱮᱞᱳᱸᱰ ᱥᱮᱱ ᱜᱮ ᱪᱟᱞᱟᱣᱮᱱᱟ, ᱱᱟᱛᱮ ᱨᱩ ᱚᱨᱚᱝ, ᱢᱟᱱᱮ ᱥᱮᱨᱮᱧ, ᱮᱱᱮᱡ ᱥᱮᱨᱮᱧ ᱥᱮᱱ ᱫᱚ ᱵᱟᱠᱚ ᱦᱮᱡ ᱞᱮᱱᱟ, ᱡᱟᱦᱟᱸ ᱞᱤᱧ ᱧᱮᱞ ᱧᱟᱢᱮᱫᱼᱟ᱾ ᱦᱮᱸ᱾ ᱟᱨ ᱫᱤᱥᱚᱢ ᱦᱚᱲ ᱧᱮᱧᱮᱞᱤᱭᱟᱹ ᱠᱚ ᱵᱟᱠᱷᱨᱟ ᱡᱟᱦᱟᱸᱭ ᱛᱮᱦᱮᱧ ᱥᱟᱨ ᱥᱟᱹᱜᱩᱱ ᱴᱤᱵᱷᱤ ᱠᱚ ᱧᱮᱞ ᱮᱫᱟ, ᱩᱱᱠᱩ ᱞᱟᱹᱜᱤᱫ ᱛᱮ ᱠᱟᱹᱴᱤᱡ ᱢᱤᱫᱴᱤᱡ ᱥᱟᱸᱫᱮᱥ ᱞᱟᱹᱭ ᱛᱟᱵᱚᱱ ᱢᱮ᱾ ᱟᱫᱚ ᱱᱚᱣᱟ ᱜᱮ ᱱᱤᱛᱚᱜ ᱟᱵᱚ ᱮᱱᱴᱟᱨᱴᱮᱱᱢᱮᱱᱴ ᱵᱟᱝᱠᱷᱟᱱ ᱟᱵᱚᱣᱟᱜ ᱴᱤᱵᱷᱤ ᱠᱚ ᱵᱟᱝᱠᱷᱟᱱ ᱥᱳᱥᱟᱞ ᱢᱤᱰᱤᱭᱟ ᱠᱚ ᱱᱤᱛᱚᱜ ᱚᱠᱟ ᱞᱮᱠᱟ ᱪᱮᱸᱜᱷᱟ ᱟᱠᱟᱱᱟ, ᱵᱩᱜᱤ ᱟᱠᱟᱱᱟ, ᱱᱟᱯᱟᱭ ᱟᱠᱟᱱᱟ, ᱟᱨ ᱫᱤᱥᱚᱢ ᱫᱤᱥᱚᱢ ᱦᱚᱲ ᱡᱷᱚᱛᱚᱣᱟᱜ ᱠᱚ ᱵᱟᱲᱟᱭ ᱫᱟᱲᱮᱭᱟᱜᱼᱟ ᱟᱨ ᱵᱩᱜᱤ ᱥᱟᱸᱫᱮᱥ ᱠᱚ ᱥᱮᱴᱮᱨ ᱢᱟ᱾ ᱟᱨ ᱱᱩᱠᱩ ᱟᱵᱚ ᱢᱤᱰᱤᱭᱟ ᱵᱟᱞᱟ ᱠᱚᱴᱷᱮᱱ ᱦᱚᱸ ᱟᱹᱞᱤᱧᱟᱜ ᱟᱨᱫᱟᱥ ᱱᱮᱦᱚᱨ ᱛᱟᱦᱮᱱᱟ᱾ ᱟᱨ ᱵᱤᱥᱮᱥ ᱠᱟᱭᱛᱮ ᱢᱩᱪᱟᱹᱫ ᱨᱤᱧ ᱞᱟᱹᱭᱟ, ᱚᱱᱮ ᱱᱮᱛᱟᱨ ᱡᱟᱦᱟᱸ ᱞᱮᱠᱟᱛᱮ ᱢᱟᱱᱮ ᱥᱮᱨᱮᱧ ᱠᱚᱫᱚ ᱵᱚᱱ ᱜᱟᱵᱟᱱ ᱨᱩᱣᱟᱹᱲ ᱢᱟ, ᱢᱟᱨᱮ ᱥᱮᱨᱮᱧ ᱠᱚ᱾ ᱚᱠᱟ ᱱᱟᱦᱟᱜ ᱟᱹᱞᱤᱧ ᱢᱟ ᱢᱚᱴᱟᱢᱩᱴᱤ ᱛᱟᱭᱚᱢ ᱧᱚᱜ ᱜᱮᱞᱤᱧ ᱥᱮᱴᱮᱨ ᱟᱠᱟᱱᱟ᱾ ᱱᱤᱛᱚᱜ ᱢᱟ ᱜᱩᱨᱩ ᱠᱚ ᱯᱟᱸᱡᱟ ᱦᱩᱭ ᱟᱵᱚᱱᱟ, ᱠᱟᱨᱟᱢ ᱜᱩᱨᱩ, ᱫᱟᱸᱥᱟᱭ ᱜᱩᱨᱩ, ᱵᱟᱝᱠᱷᱟᱱ ᱱᱚᱣᱟ ᱢᱟᱜ ᱢᱚᱬᱮ, ᱵᱟᱦᱟ, ᱱᱚᱜᱼᱚ ᱱᱚᱣᱟ ᱠᱚᱫᱚ ᱜᱩᱨᱩ ᱢᱟᱫᱽᱫᱷᱚᱢ ᱛᱮᱜᱮ ᱵᱚᱱ ᱦᱮᱡ ᱞᱮᱱᱟ, ᱡᱮ ᱠᱤ ᱟᱵᱚᱣᱟᱜ ᱫᱚ ᱢᱟᱱᱮ ᱵᱮᱥ ᱴᱷᱤᱠ ᱵᱚᱱ ᱴᱷᱤᱠᱟᱹᱭᱟ, ᱟᱨ ᱵᱟᱝᱠᱷᱟᱱ ᱟᱸᱡᱚᱢ ᱟᱠᱟᱱ ᱟᱧᱪᱚᱞᱤᱠ ᱢᱟᱱᱮ ᱤᱫᱤ ᱠᱟᱛᱮ ᱜᱮᱵᱚᱱ ᱪᱟᱞᱟᱜ ᱠᱟᱱᱟ᱾ ᱯᱷᱚᱨᱢᱟᱞᱤᱴᱤ ᱴᱳᱴᱟᱞ ᱠᱞᱤᱭᱟᱨ ᱫᱚ ᱱᱟᱦᱟᱜ ᱚᱱᱟ ᱫᱚ ᱵᱟᱵᱚᱱ ᱦᱟᱡᱟᱣᱮᱜᱼᱟ᱾ ᱚᱱᱮ ᱚᱱᱟ ᱠᱚᱦᱚᱸ ᱱᱟᱥᱮᱱᱟᱜ ᱫᱚ᱾ ᱛᱟᱦᱚᱞᱮ ᱱᱤᱛᱚᱜ ᱟᱵᱚ ᱜᱩᱨᱩ ᱨᱮᱱᱟᱜ ᱞᱟᱹᱠᱛᱤ ᱢᱮᱱᱟᱜᱼᱟ᱾ ᱚᱵᱚᱥᱥᱳᱭ᱾ ᱜᱚᱢᱠᱮ, ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱢᱟ ᱮᱱᱠᱷᱟᱱ ᱱᱤᱛᱚᱜ ᱟᱨ ᱢᱤᱫᱴᱮᱱ ᱥᱮᱨᱮᱧ ᱟᱸᱡᱚᱢ ᱟᱵᱚᱱ ᱢᱮ᱾ ᱥᱮᱨᱮᱧ ᱫᱚ ᱱᱤᱛ ᱞᱤᱧ ᱟᱸᱡᱚᱢ ᱟᱵᱚᱱᱟ᱾ ᱱᱤᱛ ᱫᱚ ᱚᱠᱟ ᱥᱮᱱᱟᱜ ᱤᱧ? ᱡᱟᱦᱟᱸ ᱥᱮᱱᱟᱜ ᱜᱮ, ᱟᱢᱟᱜ ᱠᱩᱥᱤ ᱞᱮᱠᱟ᱾ ᱟᱪᱪᱷᱟ, ᱢᱟᱨᱮ ᱥᱮᱱᱟᱜ ᱜᱤᱧ ᱪᱟᱞᱟᱜᱼᱟ᱾ ᱢᱟᱸᱫᱟᱨ ᱜᱚᱢ ᱰᱷᱟᱠᱱᱤ ᱯᱩᱨᱢᱟ ᱞᱚᱴᱮᱱᱟ ᱵᱚᱭᱦᱟ, ᱚᱱᱟ ᱥᱟᱶᱛᱮ ᱡᱩᱜᱽ ᱦᱚᱸ ᱟᱹᱨᱩᱭᱮᱱᱟ᱾ ᱥᱟᱡᱟᱣ ᱥᱟᱯᱟᱵ ᱛᱮ ᱫᱚᱢ ᱢᱟᱲᱟᱝ ᱟᱠᱟᱱ ᱵᱚᱭᱦᱟ, ᱚᱞᱚᱜ ᱯᱟᱲᱦᱟᱣ ᱨᱮᱫᱚᱢ ᱛᱟᱭᱚᱢ ᱟᱠᱟᱱ, ᱥᱟᱡᱟᱣ ᱥᱟᱯᱟᱵ ᱛᱮᱫᱚᱢ ᱢᱟᱲᱟᱝ ᱟᱠᱟᱱ ᱵᱚᱭᱦᱟ, ᱚᱞᱚᱜ ᱯᱟᱲᱦᱟᱣ ᱨᱮᱫᱚᱢ ᱛᱟᱭᱚᱢ ᱟᱠᱟᱱ᱾ ᱢᱟᱨᱟᱝ ᱚᱲᱟᱜ ᱩᱥᱩᱞ ᱯᱤᱸᱰᱟᱹ ᱫᱟᱥᱟᱣ ᱮᱱᱟ, ᱫᱤᱠᱩ ᱯᱩᱥᱤ ᱡᱷᱚᱛᱚ ᱠᱚ ᱢᱟᱲᱟᱝ ᱮᱱᱟ᱾ ᱪᱟᱸᱫᱚ ᱢᱟᱢᱚ ᱴᱷᱮᱱ ᱠᱚ ᱥᱮᱴᱮᱨᱮᱱᱟ ᱵᱚᱭᱦᱟ, ᱟᱢ ᱫᱚ ᱦᱟᱺᱰᱤ ᱯᱟᱹᱣᱨᱟᱹᱢ ᱥᱚᱞᱚᱝ ᱮᱱᱟ᱾ ᱪᱟᱸᱫᱚ ᱢᱟᱢᱚ ᱴᱷᱮᱱ ᱠᱚ ᱥᱮᱴᱮᱨᱮᱱᱟ ᱵᱚᱭᱦᱟ, ᱟᱢ ᱫᱚ ᱦᱟᱺᱰᱤ ᱯᱟᱹᱣᱨᱟᱹᱢ ᱥᱚᱞᱚᱝ ᱮᱱᱟ᱾ ᱜᱚᱢᱠᱮ, ᱱᱤᱛᱚᱜ ᱢᱩᱪᱟᱹᱫ ᱞᱟᱦᱟ ᱟᱢ ᱟᱨ ᱢᱤᱫᱴᱮᱱ ᱠᱟᱛᱷᱟ ᱞᱟᱹᱭ ᱛᱟᱵᱚᱱ ᱢᱮ᱾ ᱮᱱᱮᱡ ᱥᱮᱨᱮᱧ ᱢᱟ ᱥᱩᱫᱷᱩ ᱨᱟᱹᱥᱠᱟᱹ ᱥᱩᱢᱩᱝ ᱢᱟ ᱵᱟᱝ ᱠᱟᱱᱟ ᱱᱤᱛᱚᱜ ᱢᱟ᱾ ᱟᱪᱪᱷᱟ, ᱱᱤᱛᱚᱜ ᱠᱤ ᱱᱚᱜᱼᱚᱭ ᱮᱱᱮᱡ ᱥᱮᱨᱮᱧ ᱛᱟᱞᱟᱛᱮ ᱟᱵᱚ ᱠᱚᱨᱮᱱ ᱦᱚᱲ ᱦᱚᱸ ᱟᱯᱟᱥᱩᱞᱚᱜ ᱠᱚ ᱜᱟᱱ ᱫᱟᱲᱮᱭᱟᱜᱼᱟ? ᱚᱱᱟ ᱪᱟᱨᱪᱟ ᱞᱮᱠᱷᱟᱱ, ᱪᱟᱨᱪᱟ ᱨᱮ ᱪᱟᱨᱪᱟ ᱦᱩᱭᱩᱜᱼᱟ, ᱢᱟᱱᱮ ᱚᱱᱟᱨᱮ ᱪᱷᱩᱴᱟᱹᱣ ᱟᱠᱟᱱ ᱡᱩᱫᱤ ᱢᱤᱫ ᱦᱚᱲᱮ ᱛᱟᱦᱮᱱᱟ, ᱚᱱᱟ ᱛᱮᱦᱚᱸ ᱟᱯᱟᱥᱩᱞᱚᱜ ᱫᱚ ᱜᱟᱱᱚᱜ ᱜᱮᱭᱟ᱾ ᱟᱨ ᱢᱩᱪᱟᱹᱫ ᱨᱮ ᱟᱨ ᱢᱤᱫᱴᱮᱱ ᱥᱮᱨᱮᱧ ᱟᱵᱚᱱ ᱢᱮ, ᱟᱨ ᱢᱤᱫᱴᱮᱱ ᱥᱮᱨᱮᱧ ᱟᱞᱮ ᱟᱸᱡᱚᱢ ᱵᱩᱡᱷᱟᱹᱣᱮᱫ ᱞᱮᱭᱟ᱾ ᱟᱫᱚ ᱟᱹᱞᱤᱧ ᱢᱟ ᱱᱚᱜᱼᱚ ᱱᱚᱝᱠᱟᱱᱟᱜ ᱢᱟᱨᱮᱱᱟᱜ ᱠᱚᱜᱮᱞᱤᱧ ᱥᱮᱨᱮᱧᱮᱜᱼᱟ, ᱱᱤᱛᱚᱜ ᱱᱟᱣᱟᱱᱟᱜ ᱫᱚ ᱟᱨ ᱢᱮᱱ ᱫᱚ ᱦᱩᱭᱩᱜ ᱠᱟᱱᱟ, ᱢᱟᱱᱮ ᱡᱟᱦᱟᱱᱟᱜ ᱜᱮ ᱥᱮᱨᱮᱧ ᱠᱮᱜᱼᱟ ᱥᱮᱨᱮᱧ ᱢᱟ, ᱟᱫᱚ ᱱᱟᱣᱟ ᱱᱟᱣᱟ ᱠᱚᱢᱯᱳᱡᱽ ᱦᱚᱸ ᱱᱟᱦᱟᱜ ᱚᱵᱚᱥᱥᱳᱭ ᱤᱱᱥᱴᱨᱩᱢᱮᱱᱴ ᱥᱟᱞᱟᱜ ᱞᱤᱧ ᱛᱟᱦᱮᱸ ᱞᱮᱱᱠᱷᱟᱱ ᱴᱷᱤᱠ ᱠᱚᱜ ᱜᱮᱭᱟ᱾ ᱤᱨᱤᱞ ᱠᱩᱲᱤ ᱱᱟ, ᱞᱤᱨᱤᱞ ᱥᱟᱵᱚᱱ ᱱᱟ, ᱯᱤᱨᱤᱞ ᱯᱤᱨᱤᱞ ᱯᱟᱴᱟ ᱵᱤᱸᱫᱷᱟᱹᱢ ᱥᱮᱱᱚᱜᱼᱟ ᱥᱮ ᱵᱟᱝ? ᱡᱤᱨᱤ ᱦᱤᱨᱤ ᱥᱤᱞᱫᱟᱹ ᱯᱟᱛᱟᱢ ᱥᱮᱱᱚᱜᱼᱟ ᱥᱮ ᱵᱟᱝ? ᱯᱤᱨᱤᱞ ᱯᱤᱨᱤᱞ ᱯᱟᱴᱟ ᱵᱤᱸᱫᱷᱟᱹᱢ ᱥᱮᱱᱚᱜᱼᱟ ᱥᱮ ᱵᱟᱝ? ᱡᱤᱨᱤ ᱦᱤᱨᱤ ᱥᱤᱞᱫᱟᱹ ᱯᱟᱛᱟᱢ ᱥᱮᱱᱚᱜᱼᱟ ᱥᱮ ᱵᱟᱝ? ᱱᱚᱜᱼᱚᱭ ᱧᱟᱢ ᱞᱮᱫᱮᱭᱟᱵᱚᱱ ᱵᱷᱚᱸᱡᱽ ᱠᱚᱭᱮᱞ ᱢᱚᱝᱜᱚᱞ ᱦᱟᱸᱥᱫᱟ, ᱡᱟᱦᱟᱸᱭ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱫᱤᱥᱚᱢ ᱜᱚᱴᱟ ᱟᱡᱟᱜ ᱥᱮᱨᱮᱧ ᱟᱲᱟᱝ ᱛᱮ ᱦᱩᱞᱟᱹ ᱪᱚᱢᱠᱟᱣ ᱠᱟᱫᱟ᱾ ᱩᱱᱤ ᱥᱟᱞᱟᱜ ᱟᱹᱰᱤ ᱜᱚᱱᱚᱝᱟᱱ ᱠᱟᱛᱷᱟ ᱵᱚᱱ ᱠᱩᱯᱞᱤ ᱨᱚᱯᱚᱲᱮᱱᱟ ᱟᱨ ᱩᱱᱤ ᱥᱮᱱ ᱠᱷᱚᱱ ᱥᱮᱨᱮᱧ ᱦᱚᱸᱵᱚᱱ ᱟᱸᱡᱚᱢ ᱠᱮᱫᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱢᱟᱱᱚᱛᱟᱱ ᱢᱚᱝᱜᱚᱞ ᱦᱟᱸᱥᱫᱟ ᱢᱟᱱᱚᱛ ᱡᱚᱦᱟᱨ ᱟᱨ ᱥᱟᱱᱟᱢ ᱠᱚᱜᱮ ᱢᱟᱱᱚᱛ ᱡᱚᱦᱟᱨ᱾ ᱠᱩᱯᱩᱞᱤ ᱨᱚᱯᱚᱲ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱱᱤᱛ ᱦᱚᱸ ᱵᱟᱵᱚᱱ ᱥᱟᱵᱥᱠᱨᱟᱭᱤᱵ ᱠᱟᱫᱟ, ᱞᱚᱜᱚᱱ ᱵᱚᱱ ᱥᱟᱵᱥᱠᱨᱟᱭᱤᱵᱟ ᱟᱨ ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾